ᱥᱤᱢᱲᱤᱯᱟᱲ ᱠᱷᱚᱱ 30ᱴᱤ ᱟᱹᱛᱩ ᱦᱚᱲ ᱠᱚ ᱞᱟᱜᱟ ᱠᱚᱣᱟ᱾ ᱟᱨ ᱱᱤᱛᱚᱝ ᱵᱷᱳᱨ ᱟᱹᱰᱤ ᱜᱟᱱ ᱟᱹᱛᱩ ᱠᱚ ᱞᱟᱜᱟ ᱟᱠᱟᱫ ᱠᱚᱣᱟ, ᱡᱟᱦᱟᱸ ᱨᱮᱱᱟᱝ ᱦᱤᱥᱟᱹᱵ ᱵᱟᱹᱱᱩᱜ ᱟᱠᱟᱫ᱾ ᱟᱨ ᱡᱟᱦᱟᱸᱭ ᱠᱚ ᱞᱟᱜᱟ ᱟᱠᱟᱫ ᱠᱚᱣᱟ, ᱱᱩᱠᱩ ᱱᱤᱛᱚᱝ ᱟᱹᱰᱤ ᱦᱟᱞᱮ ᱰᱟᱞᱮ ᱨᱮ ᱢᱮᱱᱟᱜ ᱟᱠᱟᱫ ᱠᱚᱣᱟ᱾ ᱢᱮᱱᱫᱚ ᱩᱱᱠᱩ ᱴᱷᱮᱱ ᱵᱤᱡᱽᱞᱤ ᱵᱟᱹᱛᱤ ᱵᱟᱹᱱᱩᱜ ᱟᱠᱟᱫ, ᱧᱩᱭ ᱫᱟᱜ ᱵᱟᱹᱱᱩᱜ ᱟᱠᱟᱫ, ᱚᱲᱟᱜ ᱫᱩᱣᱟᱹᱨ ᱵᱟᱹᱱᱩᱜ ᱟᱠᱟᱫ, ᱚᱞᱚᱜ ᱯᱟᱲᱦᱟᱣ ᱞᱟᱹᱜᱤᱫ ᱥᱠᱩᱞ ᱵᱟᱹᱱᱩᱜ ᱟᱠᱟᱫ, ᱱᱚᱝᱠᱟ ᱪᱮ ᱵᱷᱳᱴᱚᱨ ᱠᱟᱨᱰ ᱦᱚᱸ ᱵᱟᱭ ᱵᱮᱱᱟᱣ ᱟᱠᱟᱱᱟ, ᱱᱚᱝᱠᱟ ᱠᱷᱚᱵᱚᱨ ᱥᱟᱢᱟᱝ ᱛᱮ ᱦᱮᱡ ᱟᱠᱟᱱᱟ᱾ ᱟᱵᱚ ᱵᱚ ᱯᱟᱲᱦᱟᱣ ᱟᱠᱟᱫ, ᱧᱮᱞ ᱟᱠᱟᱫ ᱜᱮᱭᱟ ᱵᱚ᱾ ᱢᱮᱱᱠᱷᱟᱱ ᱟᱨᱦᱚᱸ 30ᱴᱤ ᱟᱹᱛᱩ ᱦᱚᱲ ᱠᱚ ᱞᱟᱜᱟ ᱠᱚᱣᱟ᱾ ᱪᱮᱫ ᱱᱩᱠᱩ ᱯᱩᱨᱟᱹ ᱠᱚ ᱛᱷᱚᱭᱛᱷᱟᱱ ᱫᱟᱲᱮᱭᱟᱠᱚᱣᱟ? ᱡᱟᱦᱟᱸ ᱞᱮᱠᱟ ᱱᱤᱛᱚᱝ ᱵᱚ ᱧᱮᱞ ᱟᱠᱟᱫ ᱫᱚ, ᱥᱤᱢᱲᱤᱯᱟᱲ ᱥᱩᱨ ᱥᱩᱯᱩᱨ ᱨᱮ ᱦᱚᱲ ᱢᱮᱱᱟᱜ ᱠᱚ, ᱡᱟᱦᱟᱸ ᱠᱳᱨ ᱮᱨᱤᱭᱟ ᱨᱮ ᱦᱚᱲ ᱢᱮᱱᱟᱜ ᱟᱠᱟᱫ ᱠᱚᱣᱟ, ᱩᱱᱠᱩ ᱠᱚ ᱯᱷᱚᱨᱮᱥᱴ ᱵᱟᱞᱟ ᱟᱠᱚ ᱥᱟᱞᱟᱜ ᱥᱟᱨᱟ ᱜᱷᱟᱹᱲᱤ ᱠᱤᱱ ᱱᱟᱦᱟᱪᱟᱨᱮᱜᱼᱟ᱾ ᱚᱠᱚᱭ ᱰᱟᱹᱝᱨᱤ ᱜᱩᱯᱤ ᱥᱮᱱ ᱟᱠᱟᱱ ᱨᱮᱦᱚᱸᱭ ᱫᱟᱞᱮ ᱠᱟᱱᱟᱭ, ᱚᱠᱚᱭ ᱥᱟᱠᱟᱢ ᱟᱹᱜᱩ ᱪᱮ ᱫᱷᱩᱬᱟᱹ ᱟᱹᱜᱩᱭ ᱥᱮᱱ ᱟᱠᱟᱱ ᱨᱮᱦᱚᱸᱭ ᱫᱟᱞᱮ ᱠᱟᱱᱟ ᱧᱩᱛ ᱧᱤᱫᱟᱹ ᱚᱴᱚᱠ ᱫᱚᱦᱚ ᱠᱟᱛᱮ ᱟᱡᱟᱜ ᱵᱤᱴ ᱦᱟᱣᱩᱥ ᱨᱮ᱾ ᱪᱮᱫ ᱦᱚᱲ ᱠᱚ ᱢᱟᱲᱟᱝ ᱠᱚ ᱫᱟᱞ ᱵᱚᱨᱚ ᱠᱮᱫ ᱠᱚᱣᱟ ᱟᱨ ᱠᱚ ᱵᱤᱥᱛᱟᱯᱤᱛ ᱠᱚᱣᱟ? ᱪᱮ ᱱᱚᱣᱟ ᱵᱤᱥᱛᱟᱯᱤᱛ ᱛᱟᱭᱚᱢ ᱨᱮᱭᱟᱜ ᱠᱷᱮᱞ ᱪᱮᱫ ᱢᱮᱱᱟᱜ ᱟᱠᱟᱫ? ᱱᱚᱣᱟ ᱥᱟᱱᱟᱢᱟᱜ ᱛᱮᱦᱮᱧᱟᱜ ᱵᱷᱤᱰᱤᱭᱳ ᱨᱮᱵᱚ ᱵᱟᱲᱟᱭᱟ᱾ ᱫᱚ ᱥᱤᱢᱲᱤᱯᱟᱲ ᱠᱷᱚᱱ ᱪᱮᱫᱟᱜ ᱦᱚᱲ ᱠᱚ ᱞᱟᱜᱟᱭᱮᱫ? ᱪᱮᱫ ᱥᱤᱢᱲᱤᱯᱟᱲ ᱱᱩᱠᱩ ᱟᱹᱫᱤᱵᱟᱹᱥᱤ ᱠᱚ ᱵᱚᱨᱵᱟᱫᱮᱜᱼᱟ? ᱪᱮ ᱥᱤᱢᱲᱤᱯᱟᱲ ᱨᱮ ᱱᱩᱠᱩ ᱟᱹᱫᱤᱵᱟᱹᱥᱤ ᱜᱮᱠᱚ, ᱢᱟᱱᱮ, ᱯᱚᱨᱤᱵᱮᱥ ᱠᱚ ᱠᱷᱟᱨᱟᱯᱮᱜᱼᱟ? ᱡᱟᱦᱟᱸᱭ ᱟᱹᱫᱤᱵᱟᱹᱥᱤ ᱛᱮᱦᱮᱧ ᱯᱚᱨᱤᱵᱮᱥ ᱵᱚᱸᱜᱟ ᱞᱮᱠᱟᱭ ᱢᱟᱱᱟᱣᱮ ᱠᱟᱱᱟ, ᱩᱱᱤ ᱟᱹᱫᱤᱵᱟᱹᱥᱤ ᱪᱮᱫ ᱱᱚᱣᱟ ᱯᱚᱨᱤᱵᱮᱥ ᱮ ᱫᱷᱚᱝᱥᱚᱭᱮᱜᱼᱟ? ᱫᱚ ᱩᱱᱤ ᱠᱚ ᱞᱟᱜᱟᱭᱮ ᱠᱟᱱᱟ? ᱛᱚ ᱱᱚᱣᱟ ᱥᱟᱱᱟᱢᱟᱜ ᱟᱵᱚ ᱵᱚ ᱜᱟᱞᱢᱟᱨᱟᱣᱟ ᱛᱮᱦᱮᱧᱟᱜ ᱵᱷᱤᱰᱤᱭᱳ ᱨᱮ᱾ ᱟᱨ ᱟᱵᱚ ᱥᱟᱞᱟᱜ ᱢᱮᱱᱟᱜ ᱟᱠᱟᱫᱮᱭᱟ ᱥᱩᱱᱤᱞ ᱜᱚᱢᱠᱮ᱾ ᱯᱩᱨᱟᱹ ᱵᱩᱴᱟᱹ ᱥᱟᱺᱦᱤᱡ ᱵᱚ ᱜᱟᱞᱢᱟᱨᱟᱜᱼᱟ ᱱᱚᱣᱟ ᱵᱤᱥᱛᱷᱟᱯᱚᱱ ᱟᱨ ᱥᱤᱢᱲᱤᱯᱟᱲ ᱤᱫᱤ ᱠᱟᱛᱮ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱯᱷᱳᱨ ᱥᱟᱱᱛᱟᱲᱤ ᱱᱤᱭᱩᱡᱽ᱾ ᱟᱨ ᱱᱮᱦᱚᱨ ᱛᱟᱦᱮᱱ ᱠᱟᱱᱟ ᱫᱚ ᱪᱮᱱᱮᱞ ᱵᱚ ᱥᱟᱵᱥᱠᱨᱟᱭᱤᱵ ᱢᱟ ᱟᱨ ᱪᱮᱱᱮᱞ ᱡᱚᱭᱮᱱ ᱦᱚᱸᱵᱚ ᱡᱚᱭᱮᱱ ᱢᱟ, ᱟᱨ ᱵᱟᱝᱠᱷᱟᱱ ᱫᱚ ᱧᱮᱞᱚᱜ ᱠᱟᱱ QR code ᱨᱮ ᱟᱵᱚᱣᱟᱜ ᱠᱟᱹᱢᱤ ᱯᱮ ᱠᱩᱥᱤᱭᱟᱜ ᱠᱟᱱ ᱠᱷᱟᱱ ᱠᱤᱪᱷᱩ ᱠᱤᱪᱷᱩ ᱜᱚᱲᱚ ᱦᱚᱸᱵᱮ ᱮᱢ ᱫᱟᱲᱮᱭᱟᱞᱮᱭᱟ᱾ ᱛᱚ ᱫᱮᱞᱟ ᱵᱚᱱ ᱵᱟᱝ ᱜᱷᱟᱹᱲᱤᱠ ᱠᱟᱛᱮ ᱥᱩᱱᱤᱞ ᱜᱚᱢᱠᱮ ᱥᱟᱞᱟᱜ ᱜᱟᱯᱟᱞᱢᱟᱨᱟᱣ ᱵᱚ ᱮᱦᱚᱵᱟ᱾ ᱥᱩᱱᱤᱞ ᱜᱚᱢᱠᱮ, ᱟᱹᱰᱤ ᱟᱹᱰᱤ ᱥᱟᱨᱦᱟᱣ ᱚᱠᱛᱚ ᱵᱤᱱ ᱮᱢ ᱟᱠᱟᱫᱼᱟ ᱟᱨ ᱱᱚᱣᱟ ᱥᱤᱢᱲᱤᱯᱟᱲ ᱵᱟᱨᱮᱛᱮ ᱜᱟᱞᱢᱟᱨᱟᱣ ᱞᱟᱹᱜᱤᱫ᱾ ᱟᱪᱪᱷᱟ, ᱮᱛᱚᱦᱚᱵ ᱠᱩᱠᱞᱤ ᱞᱤᱧ ᱫᱚᱦᱚᱭᱟ ᱟᱹᱵᱤᱱ ᱴᱷᱮᱱ, ᱱᱚᱣᱟ ᱥᱤᱢᱲᱤᱯᱟᱲ ᱵᱟᱨᱮᱛᱮ ᱢᱟᱲᱟᱝ ᱞᱟᱹᱭ ᱧᱚᱜ ᱵᱤᱱ᱾ ᱱᱚᱣᱟ ᱥᱤᱢᱲᱤᱯᱟᱲ ᱪᱮᱫ ᱞᱟᱹᱜᱤᱫ ᱠᱚ ᱱᱮᱥᱱᱟᱞ ᱯᱷᱚᱨᱮᱥᱴ ᱠᱮᱜᱼᱟ, ᱛᱤᱥ ᱠᱷᱚᱱ ᱠᱚ ᱯᱷᱚᱨᱮᱥᱴ ᱠᱮᱜᱼᱟ, ᱦᱟᱱᱟ ᱢᱟᱲᱟᱝ ᱜᱟᱞᱢᱟᱨᱟᱣ ᱜᱮᱭᱟ ᱱᱟᱦᱟᱜ, 30ᱴᱤ ᱡᱟᱦᱟᱸ ᱟᱹᱛᱩ ᱠᱚ ᱵᱤᱥᱛᱷᱟᱯᱤᱛ ᱠᱚᱣᱟ, ᱪᱮ ᱟᱨ ᱛᱤᱱᱟᱹᱜ ᱠᱚ ᱵᱤᱥᱛᱷᱟᱯᱤᱛ ᱟᱠᱟᱱᱟ, ᱚᱱᱟ ᱠᱚᱞᱟᱝ ᱜᱟᱞᱢᱟᱨᱟᱜ ᱜᱮᱭᱟ᱾ ᱢᱮᱱᱠᱷᱟᱱ ᱱᱚᱣᱟ ᱥᱤᱢᱲᱤᱯᱟᱲ ᱨᱮᱱᱟᱜ ᱱᱟᱜᱟᱢ ᱵᱟᱨᱮᱛᱮ ᱢᱟᱲᱟᱝ ᱞᱟᱹᱭ ᱧᱚᱜ ᱢᱮ᱾ ᱡᱚᱦᱟᱨ ᱜᱮ ᱨᱚᱢᱮᱥ ᱵᱟᱹᱵᱩ, ᱟᱹᱰᱤ ᱟᱹᱰᱤ ᱥᱟᱨᱦᱟᱣ᱾ ᱟᱫᱚ ᱛᱮᱦᱮᱧᱟᱜ ᱡᱟᱦᱟᱸ ᱴᱚᱯᱤᱠ ᱢᱮᱱᱟᱜᱼᱟ ᱥᱤᱢᱲᱤᱯᱟᱲ ᱵᱟᱨᱮᱛᱮ, ᱟᱫᱚ ᱠᱤᱪᱷᱩ ᱥᱤᱢᱲᱤᱯᱟᱲ ᱵᱟᱨᱮᱛᱮ ᱯᱚᱨᱤᱪᱚᱭ ᱱᱟᱦᱟᱜ ᱤᱧ ᱢᱮᱱ ᱧᱚᱜᱮᱜᱼᱟ᱾ ᱟᱫᱚ ᱥᱤᱢᱲᱤᱯᱟᱲ ᱫᱚ ᱦᱩᱭᱩᱜ ᱠᱟᱱᱟ ᱢᱤᱫᱴᱟᱝ ᱴᱟᱭᱜᱟᱨ ᱨᱤᱡᱟᱨᱵᱷ ᱠᱟᱱᱟ, ᱴᱟᱭᱜᱟᱨ ᱨᱤᱡᱟᱨᱵᱷ ᱠᱟᱱᱟ᱾ ᱟᱨᱦᱚᱸ ᱚᱱᱟ ᱫᱚ ᱱᱟᱦᱟᱜ ᱢᱤᱫᱴᱟᱝ ᱡᱚᱭᱵᱚ ᱢᱚᱱᱰᱚᱞ ᱠᱚ ᱢᱮᱱᱟ, ᱚᱱᱟ ᱦᱚᱸ ᱢᱤᱫᱴᱟᱝ ᱨᱤᱡᱟᱨᱵᱷ ᱠᱟᱱᱟ, ᱵᱩᱡᱷᱟᱹᱣ ᱪᱮ? ᱚᱸᱰᱮ ᱱᱚᱣᱟ ᱱᱟᱦᱟᱜ ᱵᱷᱟᱨᱚᱛ ᱥᱚᱨᱠᱟᱨ ᱱᱚᱝᱠᱟ ᱢᱟᱱᱱᱚᱛᱟᱭ ᱮᱢ ᱟᱠᱟᱫᱼᱟ᱾ ᱛᱟᱨᱯᱚᱨᱮ ᱱᱚᱰᱮ ᱦᱩᱭᱩᱜ ᱠᱟᱱᱟ, ᱡᱚᱭᱵᱚ ᱢᱚᱱᱰᱚᱞ ᱦᱩᱭᱩᱜ ᱠᱟᱱᱟ, ᱱᱚᱰᱮ ᱫᱚ ᱦᱩᱭᱩᱜ ᱠᱟᱱᱟ ᱟᱵᱚᱨᱤᱱ ᱡᱟᱦᱟᱸ ᱜᱮ ᱟᱹᱰᱤᱜᱟᱱ ᱨᱟᱱ ᱢᱩᱨᱜᱟᱹᱱ ᱫᱟᱨᱮ ᱠᱚ ᱢᱮᱱᱟᱜᱼᱟ, ᱵᱩᱡᱷᱟᱹᱣ ᱪᱮ? ᱟᱹᱰᱤᱜᱟᱱ ᱡᱤᱵᱚ ᱡᱚᱱᱛᱩ ᱠᱚᱦᱚᱸ ᱢᱮᱱᱟᱜ ᱠᱚᱣᱟ, ᱴᱟᱭᱜᱟᱨ ᱪᱷᱟᱰᱟ ᱠᱟᱛᱮ ᱡᱤᱵᱽ ᱡᱤᱭᱟᱹᱞᱤ ᱢᱮᱱᱟᱜ ᱠᱚᱣᱟ, ᱛᱟᱨᱯᱚᱨᱮ ᱵᱚᱱᱚ ᱳᱥᱚᱫᱷᱤ ᱨᱟᱱ ᱡᱤᱱᱤᱥ ᱠᱚᱦᱚᱸ ᱢᱮᱱᱟᱜᱼᱟ, ᱛᱟᱨᱯᱚᱨᱮ ᱟᱹᱰᱤᱜᱟᱱ ᱢᱩᱞᱞᱚᱵᱟᱱ ᱵᱟᱦᱟ ᱠᱚᱦᱚᱸ ᱢᱮᱱᱟᱜᱼᱟ, ᱪᱮᱬᱮ ᱠᱚ ᱪᱤᱯᱨᱩᱡ ᱠᱚᱦᱚᱸ ᱢᱮᱱᱟᱜ ᱠᱚᱣᱟ᱾ ᱚᱱᱟ ᱠᱷᱟᱹᱛᱤᱨ ᱱᱟᱦᱟᱜ ᱱᱚᱣᱟ ᱫᱚ ᱢᱤᱫᱴᱟᱝ ᱱᱮᱥᱱᱟᱞ ᱯᱟᱨᱠ ᱟᱠᱟᱱᱟ ᱟᱨ ᱥᱚᱨᱠᱟᱨ ᱱᱚᱣᱟ ᱢᱟᱱᱱᱚᱛᱟᱭ ᱮᱢ ᱟᱠᱟᱫᱼᱟ ᱛᱟᱵᱚ, ᱱᱚᱣᱟ ᱪᱮᱫ ᱞᱮᱠᱟ ᱵᱟᱧᱪᱟᱜ ᱢᱟ᱾ ᱟᱨ 1973 ᱢᱚᱥᱮᱦᱟ ᱨᱮ ᱱᱚᱣᱟ ᱫᱚ ᱴᱟᱭᱜᱟᱨ ᱯᱨᱚᱡᱮᱠᱴ ᱢᱮᱱᱛᱮ ᱵᱷᱟᱨᱚᱛ ᱥᱚᱨᱠᱟᱨᱮ ᱰᱤᱠᱞᱮᱭᱟᱨ ᱟᱠᱟᱫᱼᱟ᱾ ᱟᱨ ᱳᱰᱤᱥᱟ ᱥᱚᱨᱠᱟᱨ ᱫᱚ 1979 ᱢᱚᱥᱮᱦᱟ ᱨᱮ ᱱᱚᱣᱟ ᱢᱤᱫᱴᱟᱝ, ᱚᱱᱟ ᱦᱚᱸ ᱢᱟᱱᱱᱚᱛᱟᱭ ᱮᱢ ᱟᱠᱟᱫᱼᱟ᱾ ᱟᱨ ᱱᱮᱥᱱᱟᱞ ᱡᱟᱦᱟᱸ ᱮᱠᱥᱴᱮᱱᱥᱚᱱ ᱮᱨᱤᱭᱟ 1986 ᱟᱠᱟᱱᱟ᱾ 86 ᱨᱮᱫᱚ ᱪᱤᱠᱟ ᱟᱠᱟᱫᱼᱟ ᱠᱚ, ᱱᱚᱣᱟ ᱫᱚ ᱥᱚᱨᱠᱟᱨ ᱟᱹᱰᱤᱜᱟᱱ ᱮᱨᱤᱭᱟ ᱡᱟᱦᱟᱸ ᱢᱟᱲᱟᱝ ᱛᱟᱦᱮᱸ ᱞᱮᱱᱟ, ᱱᱚᱣᱟ ᱟᱵᱚᱣᱟᱜ 73 ᱟᱨ 79, ᱩᱱ ᱡᱚᱦᱚᱜ ᱫᱚ ᱟᱨᱦᱚᱸᱭ ᱵᱚᱲᱦᱟᱣ ᱧᱚᱜ ᱠᱮᱜᱼᱟ᱾ ᱟᱫᱚ 1994 ᱢᱚᱥᱤᱦᱟ ᱨᱮᱫᱚ ᱱᱚᱣᱟ ᱫᱚ ᱵᱟᱭᱳᱥᱯᱷᱤᱭᱟᱨ, ᱢᱟᱱᱮ ᱢᱮᱱᱮᱫᱼᱟ ᱠᱚ ᱵᱟᱭᱳᱥᱯᱷᱤᱭᱟᱨ ᱨᱤᱡᱟᱨᱵᱷ, ᱢᱟᱱᱮ ᱫᱚ ᱱᱟᱦᱟᱜ ᱠᱚ ᱢᱮᱱᱮᱫᱼᱟ ᱟᱵᱚ ᱯᱨᱚᱠᱨᱤᱛᱤ ᱟᱨ ᱦᱚᱲ ᱡᱟᱦᱟᱸ ᱢᱤᱫᱴᱟᱝ ᱵᱮᱥ ᱵᱮᱞᱮᱱᱥ ᱠᱟᱛᱮ ᱵᱚᱱ ᱛᱟᱦᱮᱸ ᱫᱟᱲᱮᱭᱟᱜᱼᱟ, ᱫᱟᱨᱮ ᱠᱚ ᱛᱟᱦᱮᱱᱟ, ᱡᱤᱵᱽᱼᱡᱤᱭᱟᱹᱞᱤ, ᱡᱚᱱᱛᱩ, ᱱᱚᱣᱟ ᱵᱚᱱᱚ ᱳᱥᱚᱫᱷᱤ ᱠᱚ ᱛᱟᱦᱮᱱᱟ, ᱡᱚᱛᱚ ᱦᱚᱲ ᱵᱚᱱ ᱛᱟᱦᱮᱱᱟ᱾ ᱱᱚᱣᱟ ᱫᱚ ᱱᱟᱦᱟᱜ ᱤᱭᱩᱱᱮᱥᱠᱳ 1994 ᱢᱚᱥᱤᱦᱟ ᱨᱮ ᱢᱟᱱᱱᱚᱛᱟ ᱮᱢ ᱠᱮᱜᱼᱟ᱾ ᱟᱪᱪᱷᱟ᱾ ᱵᱟᱝᱟ, ᱜᱚᱵᱷᱚᱨᱱᱢᱮᱱᱴ ᱚᱯᱷ ᱤᱱᱰᱤᱭᱟ 1994 ᱨᱮ ᱢᱟᱱᱱᱚᱛᱟ ᱮᱢ ᱠᱮᱜᱼᱟ᱾ ᱟᱨ 1999 ᱨᱮ ᱱᱚᱣᱟ ᱫᱚ ᱱᱟᱦᱟᱜ ᱟᱵᱚ ᱤᱭᱩᱱᱮᱥᱠᱳ ᱢᱟᱱᱱᱚᱛᱟ ᱮᱢ ᱠᱮᱜᱼᱟ᱾ ᱟᱪᱪᱷᱟ, ᱱᱚᱣᱟ ᱵᱟᱰᱟᱭ ᱥᱟᱱᱟ ᱞᱤᱧᱟ, ᱢᱟᱱᱮ ᱱᱤᱛᱚᱝ ᱡᱮ ᱱᱚᱰᱮ ᱱᱚᱣᱟ ᱢᱟᱱᱮ ᱱᱮᱥᱱᱟᱞ ᱯᱟᱨᱠ ᱠᱮᱜᱼᱟ ᱠᱚ, ᱴᱟᱭᱜᱟᱨ ᱨᱤᱡᱟᱨᱵᱷ ᱠᱮᱜᱼᱟ ᱠᱚ, ᱟᱨ ᱢᱟᱱᱮ ᱱᱤᱛᱚᱝ ᱡᱮ ᱢᱤᱫᱴᱟᱝ ᱥᱟᱢᱟᱝ ᱛᱮ ᱦᱮᱡ ᱟᱠᱟᱱᱟ ᱠᱷᱚᱵᱚᱨ ᱡᱮ 30ᱴᱤ ᱟᱹᱛᱩ ᱦᱚᱲ ᱠᱚ ᱵᱤᱥᱛᱷᱟᱯᱤᱛ ᱠᱚᱣᱟ᱾ ᱱᱚᱣᱟ ᱟᱫᱚ ᱱᱚᱣᱟ ᱪᱮᱛᱟᱱ ᱨᱮᱦᱚᱸ ᱠᱷᱚᱵᱚᱨ ᱦᱮᱡ ᱟᱠᱟᱱᱟ, ᱟᱹᱰᱤᱜᱟᱱ ᱟᱵᱚ ᱯᱨᱤᱱᱴ ᱢᱤᱰᱤᱭᱟ ᱠᱚᱨᱮ ᱦᱚᱸ ᱠᱷᱚᱵᱚᱨ ᱦᱮᱡ ᱟᱠᱟᱱᱟ᱾ ᱟᱫᱚ ᱠᱟᱹᱴᱤᱡ ᱤᱧ ᱞᱟᱹᱭ ᱧᱚᱜ ᱟᱵᱤᱱᱟ, ᱱᱚᱰᱮ ᱪᱮᱫ ᱞᱮᱠᱟ, ᱚᱠᱟ ᱞᱮᱠᱟ ᱦᱚᱲ ᱠᱚ ᱛᱟᱦᱮᱱ ᱠᱟᱱᱟ, ᱛᱤᱱᱟᱹᱜ ᱥᱚᱝᱠᱷᱭᱟ ᱨᱮᱠᱚ ᱛᱟᱦᱮᱱ ᱠᱟᱱᱟ᱾ ᱱᱚᱣᱟ ᱡᱮ ᱥᱤᱢᱲᱤᱯᱟᱲ ᱮᱨᱤᱭᱟ ᱨᱮᱠᱚ ᱛᱟᱦᱮᱱ ᱠᱟᱱᱟ, ᱱᱚᱰᱮ ᱫᱚ 1265 ᱟᱹᱛᱩ ᱢᱮᱱᱟᱜᱼᱟ᱾ ᱟᱨ 65 ᱟᱹᱛᱩ ᱫᱚ ᱱᱟᱦᱟᱜ ᱯᱩᱨᱟᱹ ᱚᱵᱷᱚᱨᱟᱨᱚᱱᱱᱚ ᱡᱟᱦᱟᱸ ᱠᱚ ᱢᱮᱱᱮᱜᱼᱟ, ᱥᱮᱝᱪᱩᱨᱤ ᱠᱚ ᱢᱮᱱᱮᱜᱼᱟ, ᱚᱱᱟ ᱮᱨᱤᱭᱟ ᱨᱮ ᱯᱟᱲᱟᱜ ᱠᱟᱱᱟ᱾ ᱢᱟᱱᱮ ᱠᱚᱨ ᱮᱨᱤᱭᱟ ᱯᱟᱠᱷᱟᱯᱟᱠᱷᱤ ᱯᱩᱨᱟᱹ ᱜᱮ ᱯᱟᱲᱟᱜ ᱠᱟᱱᱟ᱾ ᱱᱚᱰᱮ ᱮᱠᱪᱩᱭᱮᱞᱤ ᱵᱟᱨᱭᱟ ᱠᱚ ᱰᱤᱵᱷᱟᱭᱤᱰ ᱟᱠᱟᱫᱼᱟ, ᱢᱤᱫᱴᱟᱝ ᱠᱚᱨ ᱮᱨᱤᱭᱟ, ᱢᱤᱫᱴᱟᱝ ᱵᱚᱯᱷᱚᱨ ᱮᱨᱤᱭᱟ᱾ ᱠᱚᱨ ᱮᱨᱤᱭᱟ ᱫᱚ ᱦᱩᱭᱩᱜ ᱠᱟᱱᱟ ᱯᱩᱨᱟᱹ ᱡᱟᱦᱟᱸ ᱨᱮ ᱨᱮᱥᱴᱨᱤᱠᱥᱚᱱ ᱢᱮᱱᱟᱜᱼᱟ, ᱢᱟᱱᱮ ᱡᱟᱦᱟᱸ ᱨᱮ ᱛᱟᱹᱨᱩᱵ ᱪᱮᱴᱨᱟ ᱠᱚᱠᱚ ᱛᱟᱦᱮᱱ ᱠᱟᱱᱟ, ᱪᱮᱠᱟᱛᱮ ᱩᱱᱠᱩ ᱛᱟᱦᱮᱱ ᱞᱟᱹᱜᱤᱫ ᱢᱤᱫᱴᱟᱝ ᱱᱚᱝᱠᱟᱱ ᱡᱚᱞᱚᱵᱟᱭᱩ ᱫᱚᱨᱠᱟᱨ ᱠᱟᱱᱟ, ᱱᱚᱝᱠᱟᱱ ᱡᱟᱦᱟᱸ ᱢᱤᱫᱴᱟᱝ ᱯᱚᱨᱤᱵᱮᱥ ᱫᱚᱨᱠᱟᱨ ᱠᱟᱱᱟ, ᱚᱱᱟ ᱯᱩᱨᱟᱹ ᱠᱚ ᱥᱤᱞ ᱫᱚᱦᱚ ᱟᱠᱟᱫᱼᱟ, ᱚᱱᱟ ᱫᱚᱠᱚ ᱠᱚᱨ ᱮᱨᱤᱭᱟ ᱠᱮᱜᱼᱟ᱾ ᱟᱨ ᱢᱤᱫᱴᱟᱝ ᱵᱚᱯᱷᱚᱨ ᱮᱨᱤᱭᱟ ᱡᱟᱦᱟᱸ ᱠᱟᱱᱟ, ᱠᱚᱨ ᱮᱨᱤᱭᱟ ᱨᱮᱭᱟᱜ ᱥᱤᱢᱟᱹ ᱠᱟᱱᱟ, ᱟᱨ ᱚᱱᱟ ᱵᱷᱤᱲᱟᱹᱣ ᱠᱟᱛᱮ ᱡᱟᱦᱟᱸ ᱵᱟᱭᱳᱥᱯᱷᱤᱭᱟᱨ, ᱡᱚᱭᱵᱚ ᱢᱚᱱᱰᱚᱞ, ᱢᱟᱱᱮ ᱡᱟᱦᱟᱸ ᱨᱮ ᱮᱴᱟᱜ ᱡᱤᱵᱽ ᱡᱤᱭᱟᱹᱞᱤ ᱠᱚᱦᱚᱸ ᱢᱮᱱᱟᱜ ᱠᱚᱣᱟ ᱟᱨ ᱨᱟᱱ ᱫᱟᱨᱮ ᱠᱚᱦᱚᱸ ᱢᱮᱱᱟᱜᱼᱟ, ᱟᱹᱰᱤᱜᱟᱱ ᱢᱩᱞᱞᱚᱵᱟᱱ ᱡᱤᱱᱤᱥ ᱢᱮᱱᱟᱜᱼᱟ, ᱚᱱᱟ ᱡᱚ ᱮᱨᱤᱭᱟ, ᱚᱱᱟ ᱨᱮᱦᱚᱸ ᱠᱤᱪᱷᱩ ᱯᱚᱯᱩᱞᱮᱥᱚᱱ ᱢᱮᱱᱟᱜ ᱠᱚᱣᱟ᱾ ᱛᱚ ᱴᱳᱴᱟᱞ 1265ᱴᱤ ᱟᱹᱛᱩ ᱛᱚ ᱢᱮᱱᱟᱜᱼᱟ, ᱯᱟᱠᱟᱯᱟᱠᱤ ᱚᱸᱰᱮ ᱠᱚ ᱢᱮᱱᱮᱜᱼᱟ 2011 ᱦᱤᱥᱟᱹᱵ ᱛᱮᱫᱚ 5 ᱞᱟᱠᱷ ᱜᱟᱱ ᱦᱚᱲ ᱢᱮᱱᱟᱜ ᱠᱚᱣᱟ ᱚᱱᱟ ᱵᱷᱤᱛᱨᱤ ᱨᱮ᱾ ᱯᱩᱨᱟᱹ ᱥᱤᱢᱲᱤᱯᱟᱲ ᱮᱨᱤᱭᱟ ᱠᱚ ᱡᱟᱦᱟᱸ ᱠᱚ ᱵᱟᱣᱩᱱᱰᱟᱨᱤ ᱟᱠᱟᱫ, ᱱᱚᱛᱮ ᱴᱷᱟᱹᱠᱩᱨᱢᱩᱸᱰᱟᱹ, ᱡᱚᱥᱤᱯᱩᱨ, ᱱᱚᱣᱟ ᱨᱮᱧᱡᱽ ᱮᱨᱤᱭᱟ ᱠᱚᱨᱮ ᱠᱷᱚᱱ ᱱᱚᱛᱮ ᱟᱵᱚ ᱦᱮᱡ ᱮᱱᱟ, ᱱᱚᱝᱠᱟᱛᱮ ᱟᱠᱚᱣᱟᱜ ᱡᱟᱦᱟᱸ ᱞᱮᱠᱟ ᱜᱮ ᱥᱤᱢᱟᱹ ᱢᱮᱱᱟᱜᱼᱟ, ᱢᱮᱱᱟᱜ ᱠᱚ 5 ᱞᱟᱠᱷ ᱯᱟᱠᱟᱯᱟᱠᱤ ᱚᱸᱰᱮ ᱦᱚᱲ ᱢᱮᱱᱟᱜ ᱠᱚᱣᱟ᱾ ᱟᱨ ᱚᱸᱰᱮ ᱠᱷᱚᱱ ᱮᱥᱴᱤ ᱜᱮ ᱯᱟᱞᱮ 80% ᱜᱟᱱ ᱠᱚ ᱦᱩᱭᱩᱜᱼᱟ᱾ ᱟᱵᱚ ᱥᱟᱱᱛᱟᱲ, ᱞᱟᱲᱠᱟ, ᱢᱟᱦᱞᱮ, ᱢᱩᱲᱟᱹ ᱱᱩᱠᱩ ᱠᱟᱱᱟ ᱠᱚ᱾ ᱟᱨ ᱡᱟᱦᱟᱸ 65 ᱟᱹᱛᱩ ᱢᱮᱱᱟᱜᱼᱟ, ᱚᱱᱟ ᱫᱚ ᱵᱚᱯᱷᱚᱨ ᱮᱨᱤᱭᱟ, ᱡᱟᱦᱟᱸᱧ ᱢᱮᱱ ᱠᱮᱫᱟ ᱠᱚᱨ ᱮᱨᱤᱭᱟ ᱥᱟᱭᱤᱰ ᱫᱷᱟᱨᱟᱛᱮ ᱟᱨᱦᱚᱸ ᱡᱟᱦᱟᱸ ᱠᱚ ᱤᱭᱟᱹ ᱟᱠᱟᱫ, ᱚᱱᱟ ᱠᱟᱱᱟ᱾ ᱟᱨᱦᱚᱸ ᱚᱱᱟ ᱵᱷᱤᱛᱨᱤ ᱠᱚᱨ ᱮᱨᱤᱭᱟ ᱡᱟᱦᱟᱸ ᱠᱟᱱᱟ, ᱚᱱᱟ ᱨᱮᱫᱚ ᱯᱮᱭᱟ ᱟᱹᱛᱩ ᱢᱮᱱᱟᱜᱼᱟ ᱠᱚᱨ ᱮᱨᱤᱭᱟ ᱵᱷᱤᱛᱤᱨ ᱨᱮ᱾ ᱛᱚ ᱱᱚᱝᱠᱟ ᱱᱟᱦᱟᱜ ᱱᱚᱣᱟ ᱫᱚ ᱥᱚᱨᱠᱟᱨ ᱰᱟᱴᱟ ᱮᱢ ᱟᱠᱟᱜᱼᱟ, ᱟᱨ ᱵᱤᱥᱛᱤ ᱠᱚ ᱮᱥᱴᱤ ᱠᱟᱱᱟ᱾ ᱵᱟᱹᱠᱤ ᱡᱟᱦᱟᱸ ᱠᱟᱱᱟ ᱠᱚ ᱢᱮᱱᱟᱜ ᱠᱚᱣᱟ, ᱩᱱᱠᱩ ᱫᱚ ᱳᱵᱤᱥᱤ ᱠᱚ, ᱡᱟᱦᱟᱸ ᱞᱮᱠᱟ ᱱᱩᱠᱩ ᱢᱚᱦᱟᱠᱩᱲ ᱠᱚᱠᱚ ᱛᱟᱦᱮᱸᱭᱮᱱᱟ, ᱠᱟᱢᱟᱨ ᱠᱚᱠᱚ ᱛᱟᱦᱮᱸᱭᱮᱱᱟ, ᱛᱟᱨᱯᱚᱨᱮ ᱠᱤᱪᱷᱤ ᱠᱤᱪᱷᱤ ᱢᱟᱦᱟᱛᱚ ᱠᱚᱦᱚᱸ ᱠᱚ ᱛᱟᱦᱮᱱ ᱠᱟᱱᱟ᱾ ᱟᱨ ᱠᱚᱨ ᱮᱨᱤᱭᱟ ᱨᱮ ᱟᱨ ᱵᱚᱯᱷᱚᱨ ᱮᱨᱤᱭᱟ ᱡᱟᱦᱟᱸ ᱠᱟᱱᱟ, ᱚᱸᱰᱮ ᱫᱚ ᱦᱩᱭᱩᱜ ᱠᱟᱱᱟ 100% ᱮᱥᱴᱤ ᱠᱟᱱᱟ ᱠᱚ, ᱥᱟᱱᱛᱟᱲ, ᱞᱟᱲᱠᱟ, ᱢᱟᱦᱞᱮ, ᱢᱩᱸᱰᱟᱹ, ᱵᱟᱹᱛᱷᱩᱲᱤ, ᱵᱷᱩᱢᱤᱡ, ᱥᱟᱶᱛᱤ, ᱢᱩᱸᱰᱟᱹ, ᱜᱚᱸᱰ ᱠᱚᱠᱚ ᱛᱟᱦᱮᱱ ᱠᱟᱱᱟ᱾ ᱟᱨ ᱱᱩᱠᱩ ᱡᱟᱦᱟᱸ ᱯᱤᱵᱷᱤᱡᱤᱴᱤ ᱟᱹᱫᱤᱵᱟᱹᱥᱤ ᱠᱚ, ᱮᱥᱴᱤ ᱠᱚ ᱢᱮᱛᱟ ᱠᱚᱣᱟ, ᱱᱩᱠᱩ ᱫᱚ ᱦᱤᱞ, ᱢᱟᱱᱮ ᱠᱷᱟᱲᱭᱟ ᱠᱚ, ᱢᱟᱠᱲᱤᱭᱟ ᱠᱚ, ᱱᱩᱠᱩ ᱱᱚᱜᱼᱚ ᱱᱚᱝᱠᱟ ᱚᱱᱟ, ᱢᱟᱱᱮ ᱡᱚᱱᱚᱵᱚᱥᱚᱛᱤ ᱚᱱᱟ ᱥᱤᱢᱲᱤᱯᱟᱲ ᱮᱨᱤᱭᱟ ᱨᱮᱠᱚ ᱛᱟᱦᱮᱱ ᱠᱟᱱᱟ᱾ ᱟᱪᱪᱷᱟ, ᱮᱱᱠᱷᱟᱱ ᱱᱚᱣᱟ ᱡᱚ, ᱢᱟᱱᱮ, ᱱᱤᱛᱚᱝ ᱡᱟᱦᱟᱸ ᱵᱤᱥᱛᱷᱟᱯᱤᱛ ᱠᱚᱣᱟ ᱠᱚ ᱢᱮᱱᱮᱜᱼᱟ, ᱱᱚᱣᱟ ᱠᱳᱨ ᱮᱨᱤᱭᱟ ᱨᱮ ᱡᱟᱦᱟᱸ ᱯᱮᱭᱟ ᱟᱹᱛᱩᱢ ᱞᱟᱹᱭ ᱠᱮᱜᱼᱟ, ᱚᱱᱟ ᱯᱮᱭᱟ ᱟᱹᱛᱩ ᱠᱚ ᱟᱨ ᱵᱚᱯᱷᱚᱨ ᱮᱨᱤᱭᱟ ᱨᱮᱱ ᱠᱚᱦᱚᱸ ᱠᱚ ᱵᱤᱥᱛᱷᱟᱯᱤᱛ ᱠᱚᱣᱟ? ᱦᱚᱸ, ᱵᱤᱞᱠᱩᱞ ᱠᱚ ᱵᱤᱥᱛᱷᱟᱯᱤᱛ ᱠᱚᱣᱟ᱾ ᱟᱨ ᱱᱚᱣᱟ ᱡᱟᱦᱟᱸ ᱦᱚᱞᱟ ᱢᱟᱦᱱᱫᱮᱨ ᱡᱟᱦᱟᱸ ᱱᱤᱭᱩᱡᱽ ᱨᱮ ᱦᱮᱡ ᱞᱮᱱᱟ, ᱴᱟᱭᱤᱢᱥ ᱚᱯᱷ ᱤᱱᱰᱤᱭᱟ ᱨᱮ, ᱚᱱᱟ ᱫᱚ ᱢᱮᱱᱮᱜᱼᱟ ᱡᱟᱦᱟᱸ ᱟᱨᱦᱚᱸ ᱟᱹᱛᱩ ᱞᱮ ᱵᱤᱥᱛᱷᱟᱯᱤᱛᱮᱫ ᱠᱚᱣᱟ, ᱩᱱᱠᱩ ᱟᱞᱮ ᱜᱨᱟᱢ ᱥᱚᱵᱷᱟ ᱠᱟᱛᱮ ᱞᱮ ᱵᱤᱥᱛᱷᱟᱯᱤᱛ ᱠᱚᱣᱟ᱾ ᱪᱮᱠᱟᱛᱮ ᱟᱵᱚᱣᱟᱜ ᱠᱟᱹᱱᱩᱱ ᱢᱮᱱᱟᱜᱼᱟ ᱱᱟᱦᱟᱜ, ᱵᱤᱱᱟᱹ ᱜᱨᱟᱢ ᱥᱚᱵᱷᱟ ᱛᱮ ᱪᱮᱫ ᱦᱚᱸ ᱵᱟᱭ ᱠᱟᱹᱢᱤ ᱦᱩᱭᱩᱜᱼᱟ᱾ ᱛᱚ ᱜᱨᱟᱢ ᱥᱚᱵᱷᱟ ᱛᱮᱞᱮ ᱵᱤᱥᱛᱷᱟᱯᱤᱛ ᱢᱮᱱᱛᱮ ᱠᱚ ᱢᱮᱱᱮᱜᱼᱟ ᱱᱟᱦᱟᱜ, ᱱᱤᱭᱩᱡᱽ ᱠᱚᱨᱮ ᱠᱚ ᱢᱮᱱᱮᱜᱼᱟ, ᱠᱤᱱᱛᱩ ᱛᱤᱱᱟᱹᱜ ᱥᱟᱹᱨᱤᱭᱟ ᱛᱤᱱᱟᱹᱜ ᱵᱟᱝ ᱠᱷᱟᱹᱞᱤᱭᱟ, ᱚᱱᱟ ᱫᱚ ᱱᱟᱦᱟᱜ ᱩᱱᱟᱹᱜ ᱟᱵᱚ ᱫᱚ ᱱᱟᱦᱟᱜ ᱩᱱᱟᱹᱜ ᱠᱞᱤᱭᱟᱨ ᱢᱟ ᱱᱟᱦᱟᱜ ᱱᱤᱛᱚᱜ ᱫᱷᱟᱹᱵᱤᱡ ᱵᱟᱵᱚ ᱧᱟᱢ ᱟᱠᱟᱫᱼᱟ ᱠᱷᱚᱵᱚᱨ᱾ ᱵᱟᱝ, ᱱᱩᱠᱩ ᱡᱮᱦᱮᱛᱩ ᱢᱟᱱᱮ ᱱᱤᱭᱩᱡᱽ ᱨᱮ ᱩᱱᱤ ᱱᱤᱨᱫᱮᱥᱚᱠ, ᱢᱟᱱᱮ ᱥᱛᱷᱟᱱᱤᱭᱚ ᱱᱤᱨᱫᱮᱥᱚᱠ ᱟᱜ ᱵᱚᱭᱟᱱ ᱪᱷᱟᱯᱟᱜ ᱠᱟᱱᱟ, ᱢᱮᱱᱠᱷᱟᱱ ᱫᱚ ᱱᱚᱣᱟ ᱫᱚ ᱠᱚᱱᱯᱷᱟᱨᱢ ᱜᱮ ᱚᱞ ᱟᱠᱟᱱᱟ᱾ ᱟᱪᱪᱷᱟ, ᱢᱟᱱᱮ ᱪᱮᱫᱟᱜ ᱠᱚ ᱵᱤᱥᱛᱷᱟᱯᱤᱛ ᱠᱚᱣᱟ ᱱᱚᱰᱮ? ᱢᱟᱱᱮ ᱱᱚᱣᱟ ᱢᱟᱠᱚ ᱢᱮᱱᱮᱜᱼᱟ, ᱪᱮᱴᱨᱟ ᱠᱚ ᱛᱟᱦᱮᱱᱟ, ᱛᱟᱹᱨᱩᱵ ᱠᱚ ᱛᱟᱦᱮᱱᱟ᱾ ᱱᱤᱛᱚᱜ ᱱᱚᱣᱟ ᱵᱤᱥᱛᱷᱟᱯᱤᱛ ᱨᱮᱭᱟᱜ ᱢᱩᱞ ᱠᱟᱨᱚᱱ ᱦᱩᱭᱩᱜ ᱠᱟᱱᱟ, 2009 ᱨᱮ ᱟᱵᱚ ᱡᱟᱦᱟᱸ ᱮᱱᱟᱝ ᱤᱧ ᱢᱮᱱ ᱠᱮᱭᱟ, ᱤᱭᱩᱱᱮᱥᱠᱳ ᱱᱚᱣᱟ ᱱᱟᱦᱟᱜ ᱮ ᱢᱤᱫᱴᱟᱝ ᱢᱟᱱᱱᱚᱛᱟ ᱮᱢ ᱟᱠᱟᱫᱼᱟ, ᱢᱤᱫᱴᱟᱝ ᱱᱚᱝᱠᱟ ᱜᱮ ᱯᱩᱨᱟᱹ ᱫᱩᱱᱤᱭᱟᱹ ᱨᱮᱭᱟᱜ ᱢᱤᱫᱴᱟᱝ ᱢᱟᱱᱱᱚᱛᱟ ᱠᱚ ᱮᱢ ᱟᱠᱟᱫᱼᱟ᱾ ᱱᱚᱜᱼᱚ ᱱᱚᱣᱟᱛᱮ ᱱᱤᱛᱚᱜ ᱡᱟᱦᱟᱸ ᱞᱮᱠᱟ ᱡᱚᱞᱚᱵᱟᱭᱩ ᱯᱚᱨᱤᱵᱚᱨᱛᱚᱱ ᱧᱮᱞᱚᱜ ᱠᱟᱱᱟ ᱱᱟᱜ ᱠᱚ ᱢᱮᱱᱮᱫ, ᱟᱹᱰᱤᱜᱟᱱ ᱥᱟᱭᱮᱱᱴᱤᱥᱴ ᱠᱚ, ᱨᱤᱥᱟᱨᱪ ᱦᱚᱲ ᱠᱚ, ᱟᱹᱰᱤᱜᱟᱱ ᱟᱵᱚ ᱯᱨᱚᱫᱩᱥᱚᱱ ᱦᱩᱭᱩᱜ ᱠᱟᱱᱟ, ᱱᱚᱣᱟ ᱨᱮᱭᱟᱜ ᱠᱟᱨᱚᱱ ᱠᱚ ᱯᱟᱱᱛᱮ ᱧᱟᱢ ᱠᱮᱜᱼᱟ᱾ ᱫᱚ ᱵᱟᱝᱟ, ᱢᱤᱫᱴᱟᱝ ᱟᱵᱚ ᱡᱩᱫᱤ ᱫᱟᱨᱮ ᱠᱚ ᱟᱨ ᱟᱹᱰᱤᱜᱟᱱ ᱡᱤᱵᱚ ᱡᱚᱱᱛᱩ ᱡᱟᱦᱟᱸ ᱞᱮᱠᱟ ᱪᱮᱴᱨᱟ ᱠᱚᱠᱚ ᱠᱚᱢᱚᱜ ᱠᱟᱱᱟ, ᱱᱤᱛᱚᱜ ᱠᱚ ᱢᱮᱱᱮᱫᱼᱟ ᱫᱚ ᱤᱱᱰᱤᱭᱟ ᱨᱮ ᱡᱚᱢᱟ 3000 ᱜᱟᱱ ᱪᱮᱴᱨᱟ ᱜᱮ ᱢᱮᱱᱟᱜ ᱠᱚᱣᱟ, ᱟᱨ ᱥᱤᱢᱲᱤᱯᱟᱲ ᱨᱮᱠᱚ ᱢᱮᱱᱮᱫᱼᱟ 12ᱴᱤ ᱜᱟᱱ ᱪᱮᱴᱨᱟ ᱠᱚ ᱢᱮᱱᱮᱫᱼᱟ, ᱥᱚᱨᱠᱟᱨᱮ ᱢᱮᱱᱮᱫᱼᱟ ᱱᱤᱛᱚᱜ 10-12ᱴᱤ ᱪᱮᱴᱨᱟ ᱢᱮᱱᱟᱜ ᱠᱚᱣᱟ᱾ ᱮᱱᱠᱷᱟᱱ ᱱᱩᱠᱩ ᱤᱫᱤ ᱠᱟᱛᱮ ᱡᱚ ᱟᱵᱚ ᱢᱤᱫᱴᱟᱝ ᱡᱟᱦᱟᱸ ᱵᱚ ᱢᱮᱱᱟ ᱯᱚᱨᱤᱵᱮᱥ ᱨᱮᱭᱟᱜ ᱢᱤᱫᱴᱟᱝ ᱡᱟᱦᱟᱸ ᱢᱤᱫᱴᱟᱝ ᱵᱮᱞᱮᱱᱥ ᱵᱤᱜᱽᱲᱟᱹᱜ ᱠᱟᱱᱟ, ᱛᱚ ᱱᱚᱜᱼᱚ ᱱᱚᱣᱟᱛᱮ ᱢᱮᱱᱟ ᱠᱚ ᱵᱤᱜᱽᱲᱟᱹᱜ ᱠᱟᱱᱟ᱾ ᱮᱱᱠᱷᱟᱱ ᱵᱤᱜᱽᱲᱟᱹ ᱠᱷᱚᱱ ᱪᱮᱫ ᱪᱮᱠᱟ ᱦᱩᱭ ᱟᱵᱚᱱᱟ? ᱪᱮ ᱱᱚᱜᱼᱚ ᱱᱚᱣᱟ ᱠᱚ ᱟᱵᱚ ᱟᱨ ᱫᱚᱲᱦᱟ ᱢᱟᱱᱮ ᱱᱚᱣᱟ ᱠᱚ ᱥᱚᱡᱷᱮ ᱦᱩᱭ ᱟᱵᱚᱱᱟ, ᱱᱚᱣᱟ ᱠᱚ ᱪᱮᱨᱦᱟ ᱦᱩᱭ ᱟᱵᱚᱱᱟ᱾ ᱮᱱᱠᱷᱟᱱ ᱪᱮᱦᱨᱟ ᱦᱩᱭ ᱟᱵᱚᱱᱟ ᱠᱷᱟᱱ ᱠᱚ ᱢᱮᱱᱮᱫᱼᱟ ᱡᱮ ᱚᱱᱟ ᱥᱩᱨ ᱠᱚᱨᱮᱱ ᱡᱟᱦᱟᱸ ᱠᱚᱠᱚ ᱦᱚᱲ ᱠᱚᱠᱚ ᱛᱟᱦᱮᱱ ᱠᱟᱱᱟ ᱡᱟᱭᱜᱟ ᱡᱟᱭᱜᱟ ᱤᱫᱤ ᱠᱟᱛᱮ, ᱩᱱᱠᱩ ᱱᱚᱣᱟ ᱠᱚᱠᱚ ᱢᱟᱜᱮᱜᱼᱟ, ᱦᱚᱲ ᱠᱚᱠᱚ ᱵᱚᱲᱦᱟᱜ ᱠᱟᱱᱟ, ᱠᱨᱤᱢᱤᱱᱟᱞ ᱦᱩᱭᱩᱜ ᱠᱟᱱᱟ, ᱢᱟᱯᱷᱤᱭᱟ ᱦᱩᱭᱩᱜ ᱠᱟᱱᱟ, ᱱᱚᱣᱟ ᱥᱤᱠᱟᱨ ᱦᱩᱭᱩᱜ ᱠᱟᱱᱟ, ᱟᱹᱰᱤ ᱯᱨᱚᱠᱟᱨ ᱢᱟᱱᱮ ᱱᱚᱠᱥᱚᱞ ᱦᱚᱲᱟᱜ ᱢᱤᱫᱴᱟᱝ ᱤᱭᱟᱹ ᱦᱤᱡᱩᱜ ᱠᱟᱱᱟ᱾ ᱱᱚᱜᱼᱚ ᱱᱚᱝᱠᱟᱱ ᱯᱚᱨᱤᱥᱛᱷᱤᱛᱤ ᱦᱤᱡᱩᱜ ᱠᱟᱱᱛᱮ ᱱᱚᱣᱟ ᱡᱤᱱᱤᱥ ᱠᱚ ᱵᱟᱭ ᱵᱟᱧᱪᱟᱣ ᱫᱟᱲᱮᱭᱟᱜ ᱠᱟᱱᱛᱮ, ᱟᱨ ᱱᱚᱝᱠᱟ ᱱᱚᱝᱠᱟ ᱯᱚᱨᱤᱥᱛᱷᱤᱛᱤ ᱥᱨᱤᱥᱴᱤᱜ ᱠᱟᱱᱟ ᱢᱮᱱᱛᱮ ᱟᱠᱚ ᱱᱟᱦᱟᱜ ᱱᱚᱜᱼᱚ ᱱᱚᱝᱠᱟ ᱨᱤᱥᱟᱨᱪ ᱠᱟᱛᱮ ᱵᱳᱭᱜᱟᱱᱤᱠ ᱠᱚᱠᱚ ᱢᱮᱱ ᱠᱮᱭᱟ᱾ ᱟᱨ ᱚᱱᱟ ᱦᱤᱥᱟᱹᱵ ᱛᱮ ᱱᱟᱜ ᱥᱚᱨᱠᱟᱨ ᱱᱚᱣᱟ ᱪᱮᱛᱟᱱ ᱨᱮ ᱦᱟᱱᱟ ᱱᱟᱣᱟ ᱠᱟᱹᱱᱩᱱ ᱞᱟᱜᱟᱣ ᱠᱟᱛᱮ ᱩᱱᱤ ᱪᱟᱦᱟᱣᱮᱜᱼᱟ ᱟᱵᱚ ᱦᱚᱲᱮ ᱵᱤᱥᱛᱷᱟᱯᱤᱛ ᱵᱚᱱᱟ, ᱚᱸᱰᱮ ᱠᱷᱚᱱᱮ ᱚᱰᱚᱠ ᱵᱚᱱᱟ, ᱡᱟᱦᱟᱸ ᱪᱮ ᱟᱵᱚ ᱚᱱᱟ ᱥᱚᱢᱚᱥᱥᱟ ᱵᱚᱱ ᱥᱨᱤᱥᱴᱤᱭᱮᱜᱼᱟ ᱢᱮᱱᱛᱮ ᱠᱚ ᱢᱮᱱᱮᱜᱼᱟ᱾ ᱟᱪᱪᱷᱟ, ᱢᱮᱱᱠᱷᱟᱱ ᱟᱵᱚ ᱚᱱᱟ ᱥᱚᱢᱚᱥᱥᱟ ᱵᱚ ᱥᱨᱤᱥᱴᱤᱭᱮᱜᱼᱟ᱾ ᱦᱚᱸ᱾ ᱦᱮᱸ, ᱟᱨ ᱱᱚᱜᱼᱚᱭ ᱡᱮ ᱢᱟᱱᱮ ᱡᱟᱦᱟᱸ ᱵᱤᱱ ᱞᱟᱹᱭ ᱠᱮᱜᱼᱟ, ᱢᱟᱱᱮ ᱚᱠᱟ ᱚᱠᱟ ᱱᱚᱰᱮ ᱢᱟ ᱚᱱᱟ ᱱᱤᱭᱩᱡᱽ ᱨᱮ ᱚᱸᱰᱮ ᱢᱟ ᱱᱤᱱᱟᱹᱜ ᱜᱮ ᱵᱟᱰᱟᱭᱚᱜ ᱠᱟᱱᱟ ᱛᱚ, ᱢᱟᱱᱮ ᱥᱤᱢᱲᱤᱯᱟᱲ ᱨᱮᱱᱟᱜ ᱩᱛᱛᱚᱨ ᱟᱨ ᱥᱤᱢᱲᱤᱯᱟᱲ ᱛᱟᱞᱟ ᱮᱨᱤᱭᱟ ᱵᱤᱥᱛᱷᱟᱯᱤᱛ ᱠᱚ, ᱚᱱᱟ ᱫᱚ ᱚᱠᱟ ᱚᱠᱟ ᱯᱟᱲᱟᱜ ᱠᱟᱱᱟ? ᱱᱚᱣᱟ ᱫᱚ ᱟᱠᱚ ᱡᱟᱦᱟᱸ ᱞᱮᱠᱟ ᱥᱚᱨᱠᱟᱨ ᱠᱚ ᱵᱮᱱᱟᱣ ᱟᱠᱟᱱᱟ, ᱢᱤᱫᱴᱟᱝ ᱟᱠᱚ ᱪᱮᱫ ᱞᱮᱠᱟ ᱯᱨᱚᱥᱟᱥᱚᱱᱤᱠ ᱢᱟᱱᱮ ᱠᱚ ᱥᱩᱵᱤᱫᱷᱟᱜᱼᱟ, ᱱᱚᱨᱛᱷ ᱥᱤᱢᱲᱤᱯᱟᱲ, ᱥᱟᱣᱩᱛᱷ ᱥᱤᱢᱲᱤᱯᱟᱲ, ᱱᱚᱣᱟ ᱠᱚᱫᱚ ᱠᱚ ᱢᱮᱱᱟ ᱱᱟ ᱡᱚᱥᱯᱩᱨ ᱟᱨ ᱵᱤᱥᱩᱭ ᱵᱞᱚᱠ ᱟᱨ ᱠᱤᱪᱷᱤ ᱵᱟᱝᱨᱤᱯᱚᱥᱤ᱾ ᱤᱱᱟᱹ ᱵᱤᱥᱩᱭ ᱵᱟᱝᱨᱤᱯᱚᱥᱤ ᱱᱤᱭᱟᱹ ᱮᱨᱤᱭᱟ ᱨᱮ ᱱᱩᱠᱩ ᱫᱚ ᱱᱟᱜ ᱦᱤᱡᱩᱜ ᱠᱟᱱᱟ ᱠᱚ, ᱠᱚᱨᱢᱟ ᱨᱮ ᱵᱟᱠᱚ ᱦᱤᱡᱩᱜ ᱠᱟᱱᱟ, ᱱᱩᱠᱩ ᱫᱚ ᱵᱚᱯᱷᱚᱨ ᱮᱨᱤᱭᱟ ᱨᱮᱠᱚ ᱦᱤᱡᱩᱜ ᱠᱟᱱᱟ᱾ ᱮᱱᱠᱷᱟᱱ ᱚᱱᱟ ᱨᱮᱭᱟᱜ ᱱᱤᱛᱚᱜ ᱫᱷᱟᱹᱵᱤᱡ ᱫᱚ ᱱᱟᱜ ᱟᱹᱣᱨᱤ ᱟᱹᱛᱩ ᱧᱩᱛᱩᱢ ᱠᱚᱫᱚ ᱵᱟᱭ ᱯᱷᱟᱭᱥᱟᱞᱟ ᱟᱠᱟᱱᱟ ᱚᱠᱟ ᱠᱟᱱᱟ, ᱠᱤᱱᱛᱩ ᱱᱟᱜ ᱱᱩᱠᱩ ᱚᱱᱟ ᱴᱟᱨᱜᱮᱴ ᱠᱚ ᱫᱚᱦᱚ ᱟᱠᱟᱫᱼᱟ ᱡᱮ ᱩᱱᱠᱩ ᱪᱮᱫ ᱞᱮᱠᱟ ᱛᱚ ᱵᱟᱹᱭ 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 ᱛᱮᱵᱚᱱ ᱵᱤᱥᱛᱷᱟᱯᱚᱱ ᱠᱚᱣᱟ ᱟᱨ ᱡᱟᱭᱜᱟ ᱢᱤᱫᱴᱟᱝ ᱵᱚᱱ ᱮᱢᱟ ᱠᱚᱣᱟ, ᱚᱸᱰᱮ ᱵᱚᱱ ᱛᱷᱚᱭᱛᱷᱟᱱ ᱠᱚᱣᱟ᱾ ᱱᱚᱣᱟ ᱨᱮᱭᱟᱜ ᱱᱟᱦᱟᱜ ᱥᱚᱨᱠᱟᱨ ᱱᱤᱛᱚᱜ ᱫᱷᱟᱹᱵᱤᱡ ᱮ ᱢᱮᱱᱮᱫᱼᱟ, ᱱᱚᱜᱼᱚ ᱱᱚᱝᱠᱟ ᱤᱭᱟᱹᱧ ᱟᱹᱜᱩᱭᱟ, ᱯᱚᱞᱤᱥᱤᱧ ᱟᱹᱜᱩᱭᱟ ᱢᱮᱱᱛᱮ᱾ ᱟᱪᱪᱷᱟ, ᱱᱤᱛᱚᱝ ᱢᱟ ᱢᱟᱱᱮ ᱳᱰᱤᱥᱟ ᱨᱮᱱ ᱢᱤᱱᱤᱥᱴᱟᱨ ᱦᱚᱸ ᱚᱸᱰᱮᱱᱤᱡ ᱜᱮ ᱢᱮᱱᱟᱜ ᱟᱠᱟᱫᱮᱭᱟ, ᱯᱷᱚᱨᱮᱥᱴ ᱢᱤᱱᱤᱥᱴᱟᱨ᱾ ᱟᱨ ᱚᱸᱰᱮᱱᱤᱡ ᱦᱚᱲ ᱜᱮᱠᱚ ᱵᱤᱥᱛᱷᱟᱯᱤᱛᱮᱫ ᱠᱚᱣᱟ, ᱦᱮᱸ ᱪᱮ? ᱟᱨ ᱟᱹᱰᱤᱜᱟᱱ ᱢᱟᱲᱟᱝ ᱛᱮᱦᱚᱸ ᱠᱚ ᱵᱤᱥᱛᱷᱟᱯᱤᱛ ᱟᱠᱟᱫ ᱠᱚᱣᱟ, ᱡᱟᱦᱟᱸ ᱵᱟᱝ ᱠᱚ ᱛᱷᱚᱭᱛᱷᱟᱱ ᱟᱠᱟᱫ ᱠᱚᱣᱟ, ᱴᱤᱱᱟᱹ ᱚᱲᱟᱜ ᱠᱚ ᱮᱢᱟᱱ ᱠᱟᱛᱮ ᱠᱚ ᱫᱚᱦᱚ ᱟᱠᱟᱫ ᱠᱚᱣᱟ᱾ ᱪᱮᱫ ᱱᱩᱠᱩᱣᱟᱜ ᱦᱟᱞᱚᱛ ᱦᱚᱸ ᱱᱚᱝᱠᱟ ᱜᱮ ᱦᱩᱭᱩᱜᱼᱟ? ᱚᱱᱟᱜᱮ ᱟᱹᱰᱤ ᱦᱟᱦᱟᱲᱟ ᱠᱟᱛᱷᱟ᱾ ᱡᱟᱦᱟᱸ ᱪᱮ ᱡᱚᱥᱯᱩᱨ ᱵᱞᱚᱠ, ᱢᱟᱱᱮ ᱡᱚᱥᱯᱩᱨ ᱱᱤᱨᱵᱟᱪᱚᱱ ᱢᱚᱱᱰᱚᱞᱤ ᱠᱷᱚᱱ ᱡᱟᱦᱟᱸᱭ ᱫᱟᱲᱮ ᱟᱠᱟᱱᱟ ᱟᱵᱚ ᱜᱚᱬᱮᱥ ᱨᱟᱢ ᱠᱷᱩᱱᱴᱤᱭᱟᱹ, ᱩᱱᱤᱜᱮ ᱳᱰᱤᱥᱟ ᱨᱤᱱᱤᱡ ᱢᱤᱱᱤᱥᱴᱟᱨ ᱟᱠᱟᱱᱟ ᱱᱟᱦᱟᱜ, ᱢᱟᱱᱮ ᱯᱷᱚᱨᱮᱥᱴ, ᱠᱞᱟᱭᱢᱮᱴ, ᱡᱟᱦᱟᱱᱟᱜ ᱤᱭᱟᱹ ᱯᱚᱨᱤᱵᱮᱥ ᱢᱚᱱᱛᱨᱤ ᱠᱚ ᱫᱚᱦᱚ ᱟᱠᱟᱫᱮᱭᱟ, ᱡᱚᱝᱜᱚᱞ ᱯᱚᱨᱤᱵᱮᱥ ᱢᱚᱱᱛᱨᱤ ᱩᱱᱤ ᱠᱟᱱᱟ᱾ ᱟᱨ ᱩᱱᱤ ᱠᱷᱩᱫ ᱦᱚᱲ ᱢᱤᱫᱴᱟᱝ ᱟᱵᱚ ᱤᱭᱟᱹ ᱱᱚᱣᱟ ᱥᱤᱢᱲᱤᱯᱟᱲ ᱮᱨᱤᱭᱟ ᱨᱤᱱᱤᱡ ᱦᱚᱲ ᱠᱟᱱᱟᱭ᱾ ᱟᱨ ᱩᱱᱤ ᱜᱮ ᱱᱟᱦᱟᱜ ᱱᱚᱣᱟ ᱪᱮᱛᱟᱱ ᱨᱮ ᱟᱡᱟᱜ ᱯᱩᱨᱟᱹ ᱜᱮ ᱱᱟᱦᱟᱜ, ᱢᱟᱱᱮ ᱠᱚ ᱩᱱᱤ ᱠᱚ ᱵᱚᱡᱷᱟ ᱠᱚᱠᱚ ᱮᱢᱟ ᱠᱟᱫᱮᱭᱟ᱾ ᱛᱚ ᱩᱱᱠᱩᱣᱟᱜ ᱤᱭᱟᱹ ᱚᱱᱰᱚᱨ ᱠᱚᱨᱮ ᱜᱮ ᱱᱚᱣᱟ ᱦᱩᱭᱩᱜ ᱠᱟᱱᱟ᱾ ᱠᱟᱛᱷᱟ ᱦᱩᱭᱱᱟ, ᱢᱟᱲᱟᱝ ᱦᱚᱸᱠᱚ ᱵᱤᱥᱛᱷᱟᱯᱤᱛᱚ ᱞᱮᱱᱟ, ᱩᱱᱠᱩ ᱡᱟᱦᱟᱸ ᱨᱮ ᱚᱲᱟᱜ ᱠᱚᱨᱮ ᱠᱚ ᱮᱢ ᱞᱮᱫ ᱠᱚᱣᱟ, ᱦᱟᱱᱮ ᱩᱫᱽᱲᱟᱹ ᱥᱮᱫ ᱦᱚᱸᱠᱚ ᱮᱢ ᱟᱠᱟᱫ ᱠᱚᱣᱟ, ᱱᱚᱛᱮ ᱴᱷᱟᱹᱠᱩᱨᱢᱩᱸᱰᱟᱹ ᱥᱮᱫ ᱦᱚᱸᱠᱚ ᱮᱢ ᱟᱠᱟᱫ ᱠᱚᱣᱟ, ᱨᱳᱨᱩᱣᱟ ᱥᱮᱫ ᱠᱚ ᱮᱢ ᱟᱠᱟᱫ, ᱩᱱᱠᱩᱣᱟᱜ ᱦᱟᱞᱟᱛ ᱱᱤᱛᱚᱜ ᱟᱹᱰᱤ ᱵᱟᱭ ᱵᱮᱥᱟ᱾ ᱛᱤᱱᱟᱹᱜ ᱜᱟᱱ ᱦᱚᱲ ᱢᱟ ᱚᱸᱰᱮ ᱵᱟᱹᱜᱤ ᱠᱟᱛᱮᱫ ᱟᱨᱦᱚᱸ ᱥᱤᱢᱲᱤᱯᱟᱲ ᱥᱮᱫ ᱜᱮ ᱢᱟᱨᱮ ᱡᱟᱭᱜᱟ ᱠᱚ ᱠᱚ ᱢᱟᱱᱮ ᱦᱤᱡᱩᱜ ᱠᱟᱱᱟ ᱠᱚ ᱢᱮᱱᱛᱮ ᱟᱠᱚᱣᱟᱜ ᱢᱤᱫᱴᱟᱝ ᱱᱚᱝᱠᱟ ᱟᱹᱰᱤ ᱜᱟᱱ ᱠᱷᱚᱵᱚᱨ ᱟᱸᱡᱚᱢᱚᱜ ᱠᱟᱱᱟ᱾ ᱪᱮᱠᱟᱛᱮ ᱩᱱᱠᱩ ᱡᱟᱦᱟᱸ ᱨᱮᱠᱚ ᱵᱤᱥᱛᱷᱟᱯᱤᱛ ᱠᱚᱣᱟ, ᱩᱱᱠᱩ ᱥᱟᱱᱛᱤ ᱨᱮ ᱵᱟᱠᱚ ᱛᱟᱦᱮᱱ ᱠᱟᱱᱟ᱾ ᱠᱷᱟᱹᱞᱤ ᱠᱟᱜᱚᱡᱽ ᱠᱚᱨᱮ ᱠᱚ ᱨᱮᱠᱚᱨᱰᱮᱜᱼᱟ, ᱩᱱᱠᱩ ᱫᱟᱜ, ᱤᱭᱟᱹ, ᱴᱮᱯ ᱞᱮ ᱵᱮᱱᱟᱣ ᱠᱟᱱᱟ, ᱚᱲᱟᱜ ᱞᱮ ᱵᱮᱱᱟᱣ ᱠᱟᱱᱟ, ᱯᱩᱭᱥᱟᱹ ᱞᱮ ᱮᱢᱟ ᱠᱚ ᱠᱟᱱᱟ, ᱟᱹᱰᱤ ᱜᱟᱱ ᱦᱟᱱᱟ ᱱᱟᱣᱟ ᱠᱚ ᱫᱮᱠᱷᱟᱣ ᱠᱟᱱᱟ᱾ ᱠᱤᱱᱛᱩ ᱧᱮᱞ ᱞᱮᱠᱷᱟᱱ ᱟᱨᱦᱚᱸ ᱦᱚᱲ ᱠᱚ ᱨᱩᱣᱟᱹᱲ ᱠᱟᱱᱟ ᱥᱤᱢᱲᱤᱯᱟᱲ ᱥᱮᱫ, ᱟᱨᱦᱚᱸ ᱛᱟᱦᱮᱸ ᱥᱟᱱᱟᱭᱮᱫ ᱠᱚᱣᱟ᱾ ᱛᱚ ᱱᱚᱜᱼᱚ ᱱᱚᱝᱠᱟ ᱛᱮ ᱱᱟᱦᱟᱜ ᱟᱹᱰᱤ ᱠᱷᱟᱨᱟᱯ ᱥᱤᱪᱩᱭᱮᱥᱚᱱ ᱜᱮ ᱱᱟᱦᱟᱜ ᱟᱵᱚ ᱟᱹᱫᱤᱵᱟᱹᱥᱤ ᱠᱚᱠᱚ ᱤᱫᱤᱭᱮᱫ ᱵᱚᱱᱟ ᱱᱚᱣᱟ ᱪᱮᱛᱟᱱ ᱨᱮ᱾ ᱟᱨ ᱱᱚᱜᱼᱚ ᱱᱚᱝᱠᱟ ᱛᱮᱜᱮ ᱢᱟᱱᱮ ᱟᱵᱚᱣᱟᱜ ᱯᱚᱨᱤᱥᱛᱷᱤᱛᱤ ᱠᱷᱟᱨᱟᱯ ᱤᱫᱤᱜ ᱞᱮᱠᱟ ᱜᱮ ᱧᱮᱞᱚᱜ ᱠᱟᱱᱟ᱾ ᱟᱪᱪᱷᱟ, ᱱᱚᱰᱮ ᱢᱤᱫᱴᱟᱝ ᱡᱚᱵᱚᱨ ᱡᱚᱥᱛᱤ ᱥᱤᱢᱲᱤᱯᱟᱲ ᱨᱮ ᱵᱟᱝ ᱵᱚᱞᱚ ᱦᱚᱪᱚ ᱟᱠᱚ ᱨᱮᱱᱟᱜ ᱦᱚᱸ ᱪᱤᱛᱟᱹᱨ ᱧᱮᱞᱚᱜᱼᱟ, ᱦᱮᱸ ᱪᱮ? ᱢᱟᱱᱮ ᱵᱟᱵᱚ ᱵᱚᱞᱚ ᱦᱚᱪᱚ ᱟᱠᱚᱣᱟ, ᱫᱟᱞ ᱠᱚᱣᱟ ᱵᱚ, ᱚᱱᱮ ᱠᱚ ᱯᱷᱟᱭᱨᱤᱝ ᱜᱚᱡ ᱠᱮᱫ ᱠᱚᱣᱟ᱾ ᱟᱨ ᱱᱚᱜᱼᱚᱭ ᱥᱩᱨ ᱫᱤᱱ ᱨᱮᱜᱮ ᱢᱟᱱᱮ ᱩᱱᱠᱩ ᱠᱚ ᱰᱟᱹᱝᱨᱤ ᱜᱩᱯᱤ ᱠᱚ ᱵᱟᱠᱚ ᱵᱚᱞᱚ ᱦᱚᱪᱚᱣᱟᱫ ᱠᱚᱣᱟ᱾ ᱟᱨ ᱱᱚᱰᱮ ᱩᱱᱤᱭᱟᱜ ᱵᱚᱭᱟᱱᱮ ᱢᱮᱱᱮᱜᱼᱟ ᱫᱚ ᱜᱨᱟᱢ ᱥᱚᱵᱷᱟ ᱠᱟᱛᱮᱫ ᱞᱮ ᱵᱤᱥᱛᱷᱟᱯᱤᱛ ᱠᱚᱣᱟ᱾ ᱱᱚᱝᱠᱟ ᱢᱤᱫᱴᱟᱝ ᱵᱚᱛᱚᱨ ᱦᱚᱸ ᱪᱟᱹᱞᱩ ᱟᱠᱟᱱᱟ, ᱦᱚᱲ ᱵᱷᱤᱛᱤᱨ ᱨᱮ ᱵᱚᱛᱚᱨ ᱠᱨᱤᱭᱮᱴ ᱦᱚᱸ ᱪᱟᱹᱞᱩ ᱟᱠᱟᱱᱟ᱾ ᱦᱳᱭ, ᱱᱤᱛᱚᱜ ᱫᱚ ᱪᱮᱠᱟ ᱟᱠᱟᱱᱟ, ᱱᱚᱣᱟ ᱮᱨᱤᱭᱟ ᱨᱮᱱ ᱥᱚᱨᱠᱟᱨ ᱪᱮᱫ ᱞᱮᱠᱟ ᱚᱰᱚᱠ ᱠᱚᱣᱟᱭ, ᱚᱱᱟ ᱞᱟᱹᱜᱤᱫ ᱢᱟᱱᱮ ᱟᱹᱰᱤ ᱜᱟᱱ ᱟᱠᱚᱣᱟᱜ ᱵᱷᱤᱛᱨᱤ ᱮᱠᱴᱤᱵᱷᱤᱴᱤ, ᱢᱟᱱᱮ ᱜᱚᱛᱤᱵᱤᱫᱷᱤ ᱪᱟᱹᱞᱩᱜᱼᱟ᱾ ᱡᱟᱦᱟᱸ ᱞᱮᱠᱟ ᱚᱸᱰᱮ ᱜᱩᱱᱰᱟ ᱠᱚ ᱵᱷᱮᱡᱟ ᱠᱚᱣᱟ, ᱦᱮᱞᱟ, ᱚᱱᱟ ᱮᱨᱤᱭᱟ ᱪᱮᱫ ᱞᱮᱠᱟ ᱦᱚᱲ ᱠᱚᱠᱚ ᱰᱤᱵᱷᱟᱭᱤᱰ ᱠᱚᱣᱟ, ᱚᱱᱟ ᱨᱮᱭᱟᱜ ᱯᱚᱞᱤᱥᱤ ᱠᱚ ᱮᱱᱮᱡᱼᱟ, ᱱᱚᱝᱠᱟ ᱢᱟᱱᱮ ᱵᱟᱭᱯᱟᱥ ᱛᱮ ᱦᱚᱲ ᱠᱚᱠᱚ ᱵᱷᱮᱡᱟ ᱠᱚᱣᱟ᱾ ᱛᱟᱯᱚᱨᱮ ᱱᱤᱛᱚᱜ ᱟᱹᱰᱤ ᱜᱟᱱ ᱥᱚᱨᱠᱟᱨᱮ ᱢᱮᱱᱮᱜᱼᱟ, ᱟᱹᱰᱤ ᱜᱟᱱ ᱯᱩᱞᱤᱥᱮ ᱫᱚᱦᱚ ᱠᱚᱣᱟ, ᱡᱟᱦᱟᱸ ᱞᱮᱠᱟ ᱛᱟᱞᱟᱨᱮ ᱥᱚᱵᱩᱡᱚ ᱵᱟᱦᱤᱱᱤ ᱠᱚᱭ ᱫᱚᱦᱚ ᱞᱮᱫ ᱠᱚᱣᱟ᱾ ᱛᱟᱯᱚᱨᱮ ᱟᱹᱰᱤ ᱜᱟᱱ ᱱᱤᱛᱚᱜ ᱟᱨᱦᱚᱸ ᱨᱤᱠᱨᱩᱴᱢᱮᱱᱴ ᱱᱟᱦᱟᱜ ᱚᱰᱚᱠᱚᱜ ᱠᱟᱱᱟ, ᱥᱚᱨᱠᱟᱨ ᱚᱱᱟ ᱱᱳᱴᱤᱯᱷᱤᱠᱮᱥᱚᱱ ᱠᱚ ᱚᱰᱚᱠ ᱠᱮᱜᱼᱟᱭ ᱡᱮ ᱟᱨᱦᱚᱸ ᱥᱟᱸᱜᱮ ᱥᱟᱸᱜᱮ ᱪᱮᱫ ᱞᱮᱠᱟ ᱢᱟᱱᱮ ᱱᱩᱠᱩ ᱯᱷᱳᱨᱥ ᱠᱚᱧ ᱞᱟᱜᱟᱣ ᱦᱚᱪᱚ ᱠᱚᱣᱟ, ᱛᱟᱞᱟ ᱛᱟᱞᱟ ᱨᱮ ᱵᱤᱴ ᱦᱟᱣᱩᱥ ᱤᱧ ᱵᱮᱱᱟᱣᱟ, ᱯᱷᱟᱹᱸᱰᱤ ᱵᱮᱱᱟᱣᱟ, ᱟᱨ ᱚᱞᱨᱮᱰᱤ ᱪᱟᱹᱞᱩ ᱟᱠᱟᱱᱟ ᱚᱱᱟ ᱠᱚ᱾ ᱛᱚ ᱱᱚᱜᱼᱚ ᱱᱚᱝᱠᱟ ᱢᱟᱫᱽᱫᱷᱚᱢ ᱛᱮᱜᱮ ᱚᱸᱰᱮ ᱨᱮᱱ ᱦᱚᱲ ᱠᱚᱫᱚ ᱵᱟᱹᱭ ᱵᱟᱹᱭ ᱛᱮ ᱢᱤᱫᱴᱟᱝ ᱢᱟᱦᱚᱞ ᱠᱚ ᱠᱷᱟᱨᱟᱯᱮᱜᱼᱟ, ᱵᱟᱹᱭ ᱵᱟᱹᱭ ᱛᱮ ᱠᱨᱤᱢᱤᱱᱟᱞ ᱠᱚ ᱵᱟᱲᱦᱟᱜ ᱠᱟᱱᱟ, ᱵᱟᱹᱭ ᱵᱟᱹᱭ ᱛᱮ ᱦᱚᱲ ᱚᱥᱟᱱᱛᱤ ᱢᱤᱫᱴᱟᱝ ᱵᱟᱛᱟᱵᱚᱨᱚᱱ ᱵᱮᱱᱟᱜ ᱠᱟᱱᱟ, ᱵᱩᱡᱷᱟᱹᱣ ᱪᱮ, ᱦᱤᱝᱥᱟ ᱵᱟᱲᱦᱟᱜ ᱠᱟᱱᱟ ᱚᱱᱟ ᱵᱷᱤᱛᱤᱨ ᱨᱮ᱾ ᱛᱚ ᱱᱚᱜᱼᱚ ᱱᱚᱝᱠᱟ ᱛᱮᱜᱮ ᱚᱱᱟ ᱡᱤᱱᱤᱥ ᱠᱚᱫᱚ ᱡᱚᱛᱚ ᱥᱚᱨᱠᱟᱨ ᱚᱱᱰᱚᱨ ᱛᱮᱜᱮ ᱦᱩᱭᱩᱜ ᱠᱟᱱᱟ ᱟᱨ ᱥᱚᱨᱠᱟᱨ ᱚᱱᱰᱚᱨ ᱛᱮᱜᱮ ᱦᱩᱭᱩᱜ ᱠᱟᱱᱟ᱾ ᱟᱨ ᱵᱚᱛᱚᱨ ᱚᱪᱚ ᱨᱮᱭᱟᱜ ᱢᱤᱫᱴᱟᱝ ᱢᱟᱦᱚᱞ ᱯᱩᱨᱟᱹ ᱠᱚ ᱵᱮᱱᱟᱣᱮᱜᱼᱟ᱾ ᱦᱚᱲ ᱠᱚ ᱵᱮᱨᱳᱡᱽᱜᱟᱨᱚᱜ ᱠᱟᱱᱟ, ᱦᱚᱲ ᱵᱟᱹᱭ ᱵᱟᱹᱭ ᱛᱮ ᱱᱚᱜᱼᱚ ᱱᱚᱝᱠᱟ ᱢᱤᱫᱴᱟᱝ ᱪᱮᱫ ᱞᱮᱠᱟ ᱨᱮ ᱦᱚᱲ ᱠᱚ ᱚᱰᱚᱠᱚᱜᱼᱟ, ᱚᱱᱟ ᱨᱮᱭᱟᱜ ᱡᱚᱛᱚ ᱢᱮᱱᱮᱡᱽᱢᱮᱱᱴ ᱱᱚᱣᱟ ᱥᱚᱨᱠᱟᱨ ᱟᱱᱰᱟᱨ ᱨᱮᱜᱮ ᱡᱚᱛᱚ ᱠᱚ ᱠᱚᱨᱟᱣᱮᱜᱼᱟ ᱱᱩᱠᱩ᱾ ᱡᱟᱦᱟᱸ ᱞᱮᱠᱟ ᱱᱚᱜᱼᱚᱭ ᱫᱟᱞ ᱨᱮᱱᱟᱜ ᱪᱤᱛᱟᱹᱨ ᱠᱚ ᱧᱮᱞᱚᱜᱚᱜ ᱠᱟᱱᱟ᱾ ᱟᱪᱪᱷᱟ, ᱱᱚᱰᱮ ᱡᱟᱦᱟᱸ ᱢᱤᱫᱴᱟᱝ ᱠᱟᱛᱷᱟᱢ ᱞᱟᱹᱭᱮᱫ ᱛᱟᱦᱮᱸ ᱫᱚ, ᱢᱟᱱᱮ ᱥᱚᱨᱠᱟᱨᱮ ᱢᱮᱱᱮᱜᱼᱟ ᱫᱚ ᱱᱚᱰᱮ ᱢᱟᱱᱮ ᱠᱞᱟᱭᱢᱮᱴ ᱪᱮᱧᱡᱚᱜ ᱠᱟᱱᱟ, ᱵᱚᱫᱚᱞᱚᱜ ᱠᱟᱱᱟ, ᱟᱨ ᱱᱚᱣᱟ ᱢᱤᱫᱴᱟᱝ ᱥᱚᱱᱛᱩᱞᱚᱱ ᱦᱚᱸ ᱴᱷᱤᱠ ᱞᱮᱵᱮᱞ ᱛᱮ ᱫᱚᱦᱚ ᱫᱚᱨᱠᱟᱨ ᱠᱟᱱᱟ᱾ ᱪᱮᱫ ᱱᱩᱠᱩ ᱟᱹᱫᱤᱵᱟᱹᱥᱤ ᱚᱱᱟ ᱥᱚᱱᱛᱩᱞᱚᱱ ᱦᱚᱸᱠᱚ ᱠᱷᱟᱨᱟᱯᱮᱜᱼᱟ, ᱯᱚᱨᱤᱵᱮᱥ ᱥᱚᱱᱛᱩᱞᱚᱱ? ᱵᱟᱝ, ᱟᱹᱫᱤᱵᱟᱹᱥᱤ ᱫᱚ ᱵᱤᱞᱠᱩᱞ ᱵᱟᱠᱚ ᱠᱷᱟᱨᱟᱯᱮᱜᱼᱟ ᱱᱚᱣᱟ ᱪᱮᱛᱟᱱ ᱨᱮ᱾ ᱪᱮᱠᱟᱛᱮ ᱟᱹᱰᱤᱜᱟᱱ ᱡᱤᱱᱤᱥ ᱟᱵᱚ ᱦᱚᱸᱵᱚᱱ ᱵᱟᱲᱟᱭ ᱜᱮᱭᱟ ᱟᱨ ᱟᱵᱚᱨᱮᱱ ᱦᱟᱯᱲᱟᱢ ᱠᱚᱦᱚᱸ ᱠᱚ ᱟᱵᱚ ᱠᱚ ᱫᱮᱠᱷᱟᱣ ᱟᱹᱜᱩ ᱟᱠᱟᱫ ᱵᱚᱱᱟ᱾ ᱱᱚᱰᱮ ᱪᱮᱫ ᱪᱤᱠᱟᱹᱜ ᱠᱟᱱᱟ, ᱱᱚᱣᱟ ᱢᱤᱫᱴᱟᱝ ᱵᱷᱤᱛᱨᱤ ᱠᱷᱚᱵᱚᱨ ᱟᱸᱡᱚᱢᱚᱜ ᱠᱟᱱᱟ, ᱫᱚ ᱱᱚᱰᱮ ᱟᱹᱰᱤᱜᱟᱱ ᱮᱠᱪᱩᱭᱮᱞᱤ ᱱᱚᱣᱟ ᱥᱤᱢᱲᱤᱯᱟᱲ ᱨᱮ ᱢᱮᱠᱥᱤᱢᱟᱢ ᱡᱟᱦᱟᱸ ᱵᱟᱦᱨᱮ ᱴᱩᱨᱤᱥᱴ ᱠᱚ ᱦᱤᱡᱩᱜ ᱠᱟᱱᱟ, ᱩᱱᱠᱩ ᱫᱚ ᱠᱳᱞᱠᱟᱛᱟ ᱠᱷᱚᱱ ᱠᱚ ᱦᱤᱡᱩᱜ ᱠᱟᱱᱟ, ᱦᱮᱸ᱾ ᱟᱹᱰᱤᱜᱟᱱ ᱱᱚᱰᱮ ᱢᱟᱯᱷᱤᱭᱟ ᱰᱚᱱ ᱡᱟᱦᱟᱸ ᱱᱚᱝᱠᱟ ᱠᱩᱢᱵᱽᱲᱩ ᱰᱟᱠᱟᱛ ᱦᱚᱲ ᱢᱮᱱᱟᱜ ᱠᱚᱣᱟ, ᱱᱩᱠᱩ ᱴᱩᱨᱤᱥᱴ ᱧᱩᱛᱩᱢ ᱛᱮ ᱯᱩᱨᱟᱹ ᱮᱨᱤᱭᱟ ᱠᱚ ᱵᱷᱨᱚᱢᱚᱬ ᱤᱫᱤᱭᱮᱫᱼᱟ᱾ ᱵᱷᱨᱚᱢᱚᱬ ᱤᱫᱤ ᱠᱟᱛᱮ ᱱᱩᱠᱩ ᱠᱚ ᱪᱤᱠᱟᱹᱭᱮᱫᱼᱟ, ᱞᱳᱠᱟᱞ ᱨᱮᱱ ᱡᱟᱦᱟᱸ ᱨᱮ ᱚᱠᱟᱨᱮ ᱛᱷᱟᱱᱟ, ᱛᱮᱦᱥᱤᱞ, ᱦᱮᱸ, ᱠᱚᱨᱢᱚᱪᱟᱨᱤ ᱠᱚᱠᱚ ᱛᱟᱦᱮᱱ ᱠᱟᱱᱟ, ᱵᱟᱠᱷᱟᱱ ᱟᱹᱛᱩ ᱨᱮᱱ ᱦᱚᱸ ᱞᱟᱞᱚᱪ ᱦᱚᱲ ᱠᱚᱠᱚ ᱛᱟᱦᱮᱱ ᱠᱟᱱᱟ, ᱚᱱᱟ ᱠᱚᱨᱮ ᱩᱱᱠᱩ ᱥᱟᱞᱟᱜ ᱥᱟᱹᱜᱟᱹᱭ ᱠᱚ ᱫᱚᱦᱚᱭᱟ, ᱱᱚᱢᱵᱚᱨ ᱠᱚ ᱤᱫᱤᱭᱮᱫᱼᱟ, ᱩᱱᱠᱩ ᱠᱚ ᱯᱩᱭᱥᱟᱹ ᱠᱚᱠᱚ ᱮᱢᱟ ᱠᱚ ᱠᱟᱱᱟ᱾ ᱟᱨ ᱟᱠᱚᱣᱟᱜ ᱡᱟᱦᱟᱸ ᱚᱸᱰᱮ ᱠᱷᱚᱱ ᱥᱩᱵᱤᱫᱷᱟ ᱡᱤᱱᱤᱥ, ᱡᱟᱦᱟᱸ ᱠᱚ ᱛᱟᱞᱟ ᱛᱟᱞᱟᱨᱮ ᱯᱮᱯᱟᱨ ᱨᱮᱵᱚᱱ ᱟᱸᱡᱚᱢᱟ, ᱵᱟᱝᱟ ᱵᱟᱜᱷᱚ ᱪᱷᱟᱞᱚ ᱡᱚᱵᱚᱛ ᱟᱠᱟᱱᱟ, ᱵᱟᱠᱷᱟᱱ ᱦᱟᱹᱛᱤ ᱠᱚ ᱜᱚᱡ ᱠᱮᱫᱮᱭᱟ, ᱮᱱᱠᱷᱟᱱ ᱪᱤᱠᱟᱹᱛᱮ ᱱᱩᱠᱩ ᱡᱟᱦᱟᱸ ᱪᱮᱴᱨᱟ ᱦᱟᱜ ᱟᱹᱰᱤ ᱜᱟᱱ ᱰᱤᱢᱟᱱᱰ ᱢᱮᱱᱟᱜᱼᱟ, ᱟᱠᱚᱣᱟᱜ ᱡᱟᱝ ᱠᱷᱚᱱ ᱮᱦᱚᱵ ᱠᱟᱛᱮ ᱦᱟᱨᱛᱟ ᱠᱷᱚᱱ, ᱢᱟᱱᱮ ᱩᱱᱠᱩ ᱚᱱᱟ ᱫᱟᱹᱲᱦᱤᱭᱟᱹ ᱠᱷᱚᱱ ᱰᱟᱴᱟ ᱠᱚ ᱡᱚᱛᱚ, ᱢᱟᱱᱮ ᱟᱹᱰᱤ ᱜᱟᱱ, ᱢᱟᱱᱮ ᱟᱹᱰᱤ ᱢᱟᱨᱟᱝ ᱢᱟᱨᱟᱝ ᱵᱮᱢᱟᱨ ᱨᱮᱭᱟᱜ ᱨᱟᱱ ᱠᱚ ᱵᱮᱱᱟᱜᱼᱟ᱾ ᱮᱱᱠᱷᱟᱱ ᱚᱱᱠᱟ ᱠᱟᱛᱮ ᱱᱩᱠᱩ ᱡᱟᱦᱟᱸ ᱢᱟᱯᱷᱤᱭᱟ ᱠᱟᱱᱟ ᱠᱚ, ᱵᱟᱡᱟᱨ ᱨᱮ ᱫᱩᱲᱩᱵ ᱠᱟᱛᱮ ᱱᱩᱠᱩ ᱠᱚ ᱢᱮᱱᱮᱡᱽᱢᱮᱱᱴ ᱮᱜᱼᱟ, ᱱᱩᱠᱩ ᱞᱳᱠᱟᱞ ᱦᱚᱲ ᱠᱤᱪᱷᱩ ᱚᱱᱟ ᱞᱟᱞᱚᱪ ᱦᱚᱲ ᱠᱚᱦᱚᱸ ᱢᱮᱱᱟᱜ ᱠᱚᱜᱮᱭᱟ ᱡᱚᱛᱚ ᱦᱚᱲ, ᱡᱚᱛᱚ ᱥᱚᱢᱟᱡᱽ ᱨᱮᱜᱮ᱾ ᱮᱱᱠᱷᱟᱱ ᱱᱩᱠᱩ ᱥᱟᱵ ᱠᱟᱛᱮ ᱱᱚᱣᱟ ᱠᱚᱦᱚᱸ ᱠᱚ ᱠᱟᱹᱢᱤ ᱦᱚᱪᱚᱭᱮᱫ, ᱡᱟᱦᱟᱸ ᱞᱮᱠᱟ ᱠᱚ ᱟᱹᱪᱩᱭᱮᱫ ᱠᱚᱣᱟ ᱠᱚ, ᱵᱟᱠᱷᱟᱱ ᱵᱟᱦᱨᱮ ᱦᱚᱲ ᱦᱚᱸᱠᱚ ᱦᱤᱡᱩᱜ ᱠᱟᱱᱟ᱾ ᱮᱱᱠᱷᱟᱱ ᱚᱱᱠᱟ ᱠᱟᱛᱮ ᱱᱚᱜᱼᱚ ᱱᱚᱝᱠᱟ ᱚᱸᱰᱮ ᱮᱠᱴᱤᱵᱷᱤᱴᱤ ᱠᱚ ᱪᱟᱹᱞᱩ ᱟᱠᱟᱫᱼᱟ᱾ ᱮᱱᱠᱷᱟᱱ ᱱᱚᱜᱼᱚ ᱱᱚᱣᱟ ᱦᱩᱭᱩᱜ ᱠᱟᱱᱟ ᱱᱚᱣᱟ᱾ ᱮᱱᱠᱷᱟᱱ ᱱᱚᱣᱟ ᱠᱚᱱᱴᱨᱳᱞ ᱞᱟᱹᱜᱤᱫ ᱫᱚ ᱦᱩᱭᱩᱜ ᱠᱟᱱᱟ ᱥᱚᱨᱠᱟᱨᱟᱜ ᱠᱟᱹᱢᱤ ᱠᱟᱱᱟ ᱦᱩᱱᱟᱹᱝ᱾ ᱛᱟᱦᱞᱮ ᱥᱚᱨᱠᱟᱨ ᱩᱱᱟᱹᱜ ᱜᱟᱱ ᱯᱷᱳᱨᱥ ᱮ ᱫᱚᱦᱚ ᱟᱠᱟᱫ ᱠᱚᱣᱟ, ᱩᱱᱠᱩ ᱨᱮᱧᱡᱽ ᱦᱚᱲᱮ ᱫᱚᱦᱚ ᱟᱠᱟᱫ ᱠᱚᱣᱟ, ᱩᱱᱟᱹᱜ ᱵᱤᱴ ᱦᱟᱣᱩᱥ ᱮ ᱵᱮᱱᱟᱣ ᱟᱠᱟᱫ ᱠᱚᱣᱟ, ᱛᱟᱦᱞᱮ ᱩᱱᱠᱩᱣᱟᱜ ᱜᱟᱹᱰᱤ ᱚᱰᱚᱠᱚᱜ ᱠᱟᱱᱟ, ᱵᱚᱞᱚᱱᱚᱜ ᱠᱟᱱᱟ, ᱡᱚᱛᱚ ᱦᱩᱭᱩᱜ ᱠᱟᱱᱟ᱾ ᱛᱚ ᱱᱚᱜᱼᱚ ᱱᱚᱝᱠᱟ ᱡᱟᱦᱟᱸ ᱪᱟᱹᱞᱩ ᱟᱠᱟᱱᱟ, ᱥᱚᱨᱠᱟᱨᱟᱜ ᱱᱚᱡᱚᱨ ᱨᱮᱜᱮ ᱪᱟᱹᱞᱩ ᱟᱠᱟᱱᱟ, ᱟᱨ ᱞᱳᱠᱟᱞ ᱦᱚᱲ ᱠᱚ ᱯᱟᱨᱤᱥᱟᱱᱚᱜ ᱠᱟᱱᱟ ᱱᱚᱣᱟ ᱪᱮᱛᱟᱱ ᱨᱮ ᱟᱹᱰᱤ ᱥᱚᱠᱛᱚ᱾ ᱢᱟᱱᱮ ᱢᱮᱱᱠᱷᱟᱱ ᱢᱟᱱᱮ ᱱᱚᱰᱮ ᱵᱟᱰᱟᱭᱚᱜ ᱠᱟᱱᱟ ᱫᱚ ᱱᱩᱠᱩ ᱵᱟᱝ ᱵᱤᱥᱛᱷᱟᱯᱤᱛ ᱠᱟᱛᱮᱫ ᱦᱚᱸ ᱢᱤᱫᱴᱟᱝ ᱯᱚᱨᱤᱵᱮᱥ ᱴᱷᱤᱠᱮ ᱫᱚᱦᱚ ᱫᱟᱲᱮᱭᱟᱜ ᱜᱮᱭᱟ᱾ ᱦᱚᱸ, ᱵᱟᱝ ᱵᱤᱥᱛᱷᱟᱯ ᱠᱟᱛᱮᱫ ᱦᱚᱸ ᱫᱚᱦᱚ ᱫᱟᱲᱮᱭᱟᱜ ᱜᱮᱭᱟ᱾ ᱥᱚᱨᱠᱟᱨᱮ ᱫᱚᱦᱚ ᱫᱟᱲᱮᱭᱟᱜ ᱠᱟᱱᱟ, ᱵᱟᱝ ᱵᱤᱥᱛᱷᱟᱯᱤᱛ ᱠᱟᱛᱮᱫ ᱦᱚᱸ, ᱡᱚᱛᱚᱣᱟᱜ ᱪᱮᱦᱨᱟ ᱤᱭᱟᱹ ᱠᱟᱛᱮᱫ ᱦᱚᱸ ᱥᱚᱨᱠᱟᱨ ᱩᱱᱠᱩ ᱵᱮᱥ ᱤᱭᱟᱹ ᱠᱟᱛᱮᱫ ᱜᱮ ᱫᱚᱦᱚ ᱫᱟᱲᱮᱭᱟᱠᱚᱣᱟᱭ᱾ ᱛᱟᱨᱯᱚᱨᱮ ᱚᱱᱟ ᱦᱚᱸ, ᱱᱚᱣᱟ ᱦᱚᱸ ᱠᱞᱤᱭᱟᱨᱚᱜ ᱠᱟᱱᱟ ᱫᱚ, ᱚᱸᱰᱮ ᱢᱟᱲᱟᱝ ᱠᱷᱚᱱ ᱟᱹᱫᱤᱵᱟᱹᱥᱤ ᱠᱚ ᱛᱟᱦᱮᱸ ᱠᱟᱱ ᱜᱮᱭᱟ, ᱢᱮᱱᱠᱷᱟᱱ ᱯᱚᱨᱤᱵᱮᱥ ᱵᱟᱭ ᱠᱷᱟᱨᱟᱯᱚᱜ ᱠᱟᱱ ᱛᱟᱦᱮᱸᱫ, ᱱᱤᱛᱚᱝ ᱵᱟᱹᱲᱤᱡᱚᱜ ᱠᱟᱱᱟ ᱢᱮᱱᱛᱮ ᱠᱚ ᱞᱟᱹᱭᱟ᱾ ᱟᱪᱪᱷᱟ, ᱟᱨ ᱢᱤᱫᱴᱟᱝ ᱱᱤᱛᱚᱝ ᱧᱮᱞᱚᱜᱚᱜᱼᱟ, ᱦᱮᱸ ᱥᱮ, ᱢᱟᱨᱟᱝ ᱢᱟᱨᱟᱝ ᱠᱳᱢᱯᱟᱱᱤ ᱠᱚ ᱜᱚᱵᱷᱢᱮᱱᱴ ᱞᱤᱡ ᱮ ᱮᱢᱟ ᱠᱚ ᱠᱟᱱᱟ, ᱢᱟᱨᱟᱝ ᱢᱟᱨᱟᱝ ᱵᱩᱨᱩ ᱠᱚ ᱨᱟᱹᱯᱩᱫᱮᱜᱼᱟ, ᱠᱷᱟᱫᱟᱱ ᱧᱩᱛᱩᱢ ᱛᱮ, ᱯᱞᱟᱱᱴ ᱧᱩᱛᱩᱢ ᱛᱮᱠᱚ ᱨᱟᱹᱯᱩᱫᱮᱜᱼᱟ᱾ ᱚᱱᱟᱛᱮ ᱯᱚᱨᱤᱵᱮᱥ ᱵᱟᱭ ᱵᱤᱜᱽᱲᱟᱹᱜ ᱠᱟᱱᱟ ᱫᱚ ᱱᱩᱠᱩ ᱟᱹᱫᱤᱵᱟᱹᱥᱤ ᱛᱮ ᱵᱤᱜᱽᱲᱟᱹᱜ ᱠᱟᱱᱟ? ᱟᱫᱚ ᱱᱟᱦᱟᱜ ᱱᱚᱣᱟ ᱪᱮᱛᱟᱱ ᱨᱮᱠᱚ ᱛᱚᱨᱠᱚᱭᱟ, ᱡᱟᱦᱟᱸ ᱞᱮᱠᱟ ᱱᱤᱛᱚᱜ ᱠᱚᱞᱠᱟᱨᱠᱷᱟᱱᱟ ᱦᱚᱸ ᱟᱵᱚᱣᱟᱜ ᱢᱮᱱᱟᱜᱼᱟ, ᱟᱹᱰᱤᱜᱟᱱ ᱢᱟᱱᱮ ᱪᱟᱥ ᱞᱟᱹᱜᱤᱫ ᱦᱚᱸ ᱟᱵᱚ ᱟᱹᱰᱤᱜᱟᱱ ᱢᱟᱱᱮ ᱵᱩᱨᱩ ᱠᱚᱦᱚᱸ ᱵᱚᱱ, ᱢᱟᱱᱮ ᱵᱟᱹᱫᱽ ᱵᱮᱱᱟᱣ ᱞᱟᱹᱜᱤᱫ ᱵᱩᱨᱩ ᱠᱚᱦᱚᱸ ᱵᱚᱱ ᱢᱟᱜᱮᱜᱼᱟ, ᱟᱹᱰᱤᱜᱟᱱ ᱫᱟᱨᱮ ᱦᱚᱸᱵᱚᱱ ᱢᱟᱜᱮᱜᱼᱟ᱾ ᱟᱫᱚ ᱠᱚ ᱢᱮᱱᱟ ᱱᱚᱣᱟ ᱫᱚ ᱟᱵᱚᱣᱟᱜ ᱢᱟᱱᱮ ᱮᱥᱮᱱᱥᱤᱭᱟᱞ ᱡᱤᱱᱤᱥ ᱠᱟᱱᱟ, ᱱᱚᱣᱟ ᱡᱤᱱᱤᱥ ᱵᱟᱵᱚ ᱰᱤᱱᱟᱭ ᱫᱟᱲᱮᱭᱟᱜᱼᱟ᱾ ᱢᱟᱱᱮ ᱪᱤᱠᱟᱹᱭᱟᱢ, ᱱᱤᱛᱚᱜ ᱟᱵᱚ ᱨᱩᱣᱟᱹᱜ ᱠᱷᱚᱱ ᱵᱟᱧᱪᱟᱣ ᱞᱟᱹᱜᱤᱫ ᱨᱟᱱ ᱫᱚᱨᱠᱟᱨ, ᱨᱟᱱ ᱵᱮᱱᱟᱣ ᱞᱟᱹᱜᱤᱫ ᱢᱤᱫᱴᱟᱝ ᱠᱟᱹᱨᱠᱷᱟᱱᱟ ᱫᱚᱨᱠᱟᱨ, ᱠᱟᱹᱨᱠᱷᱟᱱᱟ ᱵᱮᱱᱟᱣ ᱞᱟᱹᱜᱤᱫ ᱚᱠᱟ ᱨᱮᱪᱚ ᱦᱟᱱᱟ ᱱᱟᱣᱟ ᱢᱟᱱᱮ ᱠᱮᱢᱤᱠᱮᱞ ᱠᱚ ᱟᱹᱜᱩ ᱦᱩᱭᱩᱜᱼᱟ᱾ ᱛᱚᱠᱷᱚᱱ ᱱᱚᱣᱟ ᱠᱚᱫᱚ ᱠᱚ ᱢᱮᱱᱮᱫᱼᱟ, ᱫᱚ ᱥᱚᱨᱠᱟᱨ ᱠᱚ ᱢᱮᱱᱮᱫᱼᱟ, ᱵᱟᱠᱷᱟᱱ ᱩᱱᱠᱩ ᱠᱚ ᱢᱮᱱᱮᱫᱼᱟ, ᱛᱚ ᱱᱚᱣᱟ ᱡᱤᱱᱤᱥ ᱟᱵᱚ ᱫᱚ ᱵᱟᱵᱚ ᱫᱟᱲᱮᱭᱟᱜᱼᱟ, ᱛᱤᱱᱟᱹᱜ ᱚᱠᱟ ᱵᱚᱱ ᱢᱤᱱᱤᱢᱟᱭᱤᱡᱽ ᱫᱟᱲᱮᱭᱟᱜᱼᱟ᱾ ᱟᱫᱚ ᱮᱱᱠᱷᱟᱱ ᱚᱱᱟᱨᱮ ᱚᱠᱚᱭ ᱩᱞᱡᱷᱟᱹᱜ ᱠᱟᱱᱟ? ᱟᱵᱚ ᱟᱹᱫᱤᱵᱟᱹᱥᱤ ᱵᱚᱱ ᱜᱩᱡᱩᱜ ᱠᱟᱱᱟ, ᱟᱵᱚᱣᱟᱜ ᱡᱟᱭᱜᱟ ᱢᱟᱱᱮ ᱪᱟᱞᱟᱜ ᱠᱟᱱᱟ, ᱟᱵᱚᱣᱟᱜ ᱠᱟᱞᱪᱟᱨ ᱟᱭᱰᱮᱱᱴᱤᱴᱤ ᱪᱟᱵᱟᱜ ᱠᱟᱱᱟ, ᱟᱵᱚᱣᱟᱜ ᱵᱚᱸᱜᱟ ᱵᱩᱨᱩ ᱱᱚᱣᱟ ᱛᱮ ᱡᱩᱲᱟᱹᱭ ᱠᱟᱱᱟ, ᱚᱱᱟ ᱛᱟᱵᱚ ᱟᱫᱚᱜ ᱠᱟᱱᱟ᱾ ᱮᱱᱠᱷᱟᱱ ᱟᱹᱫᱤᱵᱟᱹᱥᱤ ᱨᱮᱭᱟᱜ ᱡᱚᱛᱚ ᱜᱮ ᱛᱟᱵᱚ ᱟᱵᱚ ᱟᱫᱚᱜ ᱠᱟᱱᱟ᱾ ᱮᱱᱠᱷᱟᱱ ᱦᱚᱲᱟᱜ ᱡᱚ ᱮᱥᱮᱱᱥᱤᱭᱟᱞ ᱡᱤᱱᱤᱥ ᱠᱟᱱᱟ, ᱵᱟᱠᱷᱟᱱ ᱟᱵᱚᱣᱟᱜ ᱠᱚᱦᱚᱸ ᱮᱥᱮᱱᱥᱤᱭᱟᱞ ᱡᱤᱱᱤᱥ ᱠᱟᱱᱟ, ᱚᱱᱟ ᱧᱩᱛᱩᱢ ᱛᱮ ᱟᱵᱚ ᱪᱮᱫ ᱪᱮᱠᱟ ᱵᱚᱲᱤ ᱨᱮᱵᱚᱱ ᱪᱟᱞᱟᱜᱼᱟ? ᱠᱟᱛᱷᱟ ᱫᱚ ᱚᱱᱟ ᱠᱟᱱᱟ, ᱚᱱᱟ᱾ ᱟᱪᱪᱷᱟ, ᱟᱨ ᱢᱤᱫᱴᱮᱱ ᱵᱟᱲᱟᱭ ᱥᱟᱱᱟᱧᱟ, ᱢᱟᱱᱮ ᱡᱟᱦᱟᱸ ᱞᱮᱠᱟ ᱮᱴᱟᱜ ᱵᱩᱨᱩ ᱠᱚᱨᱮ ᱧᱮᱞ ᱠᱟᱜ ᱵᱚ ᱟᱭᱨᱚᱱ ᱠᱚ ᱢᱮᱱᱟᱜᱼᱟ, ᱢᱟᱝᱜᱟᱱᱤᱡᱽ ᱠᱚ, ᱠᱨᱳᱢᱟᱭᱤᱴ ᱠᱚ, ᱦᱮᱸ ᱥᱮ? ᱱᱚᱣᱟ ᱥᱤᱢᱲᱤᱯᱟᱲ ᱨᱮ ᱚᱱᱠᱟᱱᱟᱜ ᱪᱮᱫ ᱢᱮᱱᱟᱜᱼᱟ ᱪᱮ? ᱥᱤᱢᱲᱤᱯᱟᱲ ᱮᱨᱤᱭᱟ ᱨᱮ, ᱟᱵᱚ ᱡᱚᱥᱯᱩᱨ ᱮᱨᱤᱭᱟ ᱨᱮ ᱯᱟᱠᱷᱟᱯᱟᱠᱷᱤ, ᱚᱱᱟ ᱦᱚᱸ ᱥᱤᱢᱲᱤᱯᱟᱲ ᱯᱟᱠᱷᱟᱯᱟᱠᱷᱤ ᱠᱟᱱᱟ, ᱚᱸᱰᱮ ᱥᱚᱱᱟ ᱢᱮᱱᱟᱜᱼᱟ, ᱦᱮᱞᱟ᱾ ᱟᱹᱰᱤ ᱦᱚᱲ ᱵᱟᱠᱚ ᱵᱟᱲᱟᱭᱟ, ᱟᱨ ᱚᱱᱟ ᱫᱚ ᱱᱟᱜ ᱱᱤᱛᱚᱜ ᱫᱷᱟᱹᱵᱤᱡ ᱵᱟᱭ ᱯᱟᱵᱽᱞᱤᱠ ᱠᱟᱱᱟ᱾ ᱟᱨ ᱢᱤᱫ ᱫᱤᱱ ᱦᱟᱸᱜ ᱞᱟᱝ ᱜᱟᱞᱢᱟᱨᱟᱣᱟ ᱚᱠᱟ ᱚᱠᱟ ᱮᱨᱤᱭᱟ ᱨᱮ ᱥᱚᱱᱟ ᱢᱮᱱᱟᱜᱼᱟ ᱢᱮᱱᱛᱮ᱾ ᱱᱚᱰᱮ ᱢᱤᱫᱴᱟᱝ ᱟᱨᱠᱤᱭᱳᱞᱚᱡᱤ ᱡᱟᱦᱟᱸ ᱠᱚ ᱢᱮᱱᱟ ᱱᱟᱦᱟᱜ, ᱡᱟᱦᱟᱸ ᱠᱚ ᱢᱟᱭᱱᱤᱝ ᱵᱤᱵᱷᱟᱜᱽ ᱠᱚ, ᱚᱸᱰᱮ ᱠᱚ ᱵᱟᱲᱟᱭᱟ, ᱟᱠᱚᱣᱟᱜ ᱡᱟᱦᱟᱸ ᱥᱟᱨᱵᱷᱮ ᱛᱟᱦᱮᱱ ᱠᱟᱱᱟ, ᱡᱤᱭᱳᱞᱚᱡᱤᱠᱟᱞ ᱥᱟᱨᱵᱷᱮ ᱠᱚ ᱢᱮᱛᱟᱣ ᱠᱟᱱᱟ, ᱚᱸᱰᱮ ᱢᱮᱱᱟᱜᱼᱟ᱾ ᱟᱨ ᱵᱟᱹᱠᱤ ᱥᱤᱢᱲᱤᱯᱟᱲ ᱨᱮᱢᱟ ᱡᱚᱛᱚ ᱢᱩᱞᱞᱚᱵᱟᱱ ᱡᱤᱱᱤᱥ ᱜᱮ ᱢᱮᱱᱟᱜᱼᱟ, ᱨᱟᱱ ᱡᱤᱱᱤᱥ ᱢᱮᱱᱟᱜᱼᱟ, ᱵᱚᱱᱚᱣᱥᱚᱫᱷᱤ ᱢᱮᱱᱟᱜᱼᱟ, ᱵᱩᱡᱷᱟᱹᱣ ᱪᱮ? ᱟᱹᱰᱤᱜᱟᱱ ᱢᱟᱱᱮ ᱡᱟᱦᱟᱸ ᱫᱷᱟᱹᱨᱛᱤ ᱨᱤᱱ ᱢᱟᱱᱮ ᱟᱹᱰᱤ ᱪᱮᱬᱮ ᱪᱤᱯᱨᱩᱫ ᱠᱚ ᱡᱟᱦᱟᱸ ᱠᱚ ᱵᱟᱠᱚ ᱧᱟᱢᱚᱜᱼᱟ, ᱚᱱᱠᱟᱱ ᱠᱚ ᱢᱮᱱᱟᱜ ᱠᱚᱣᱟ ᱚᱸᱰᱮ, ᱨᱟᱱ ᱢᱮᱱᱟᱜᱼᱟ, ᱵᱩᱡᱷᱟᱹᱣ ᱪᱮ? ᱟᱨ ᱱᱚᱜᱼᱚᱭ ᱪᱮᱴᱨᱟ ᱱᱟᱦᱟᱜ ᱠᱚ ᱫᱚᱦᱚᱭᱮᱫ ᱠᱚᱣᱟ, ᱚᱱᱟ ᱦᱚᱸ ᱢᱮᱱᱟᱜᱼᱟ᱾ ᱟᱨ ᱟᱹᱰᱤ ᱢᱩᱞᱞᱚᱵᱟᱱ ᱫᱟᱨᱮ ᱠᱚ ᱢᱮᱱᱟᱜᱼᱟ᱾ ᱪᱮᱠᱟᱛᱮ ᱥᱤᱢᱲᱤᱯᱟᱲ ᱱᱚᱣᱟ ᱠᱚᱫᱚ ᱪᱮᱫ ᱠᱟᱱᱟ ᱪᱮ, ᱡᱚᱭᱵᱚ ᱢᱚᱱᱰᱚᱞ ᱢᱟᱱᱮ ᱱᱚᱣᱟ ᱵᱩᱨᱩ ᱠᱚ ᱢᱟᱱᱮ ᱱᱚᱥᱴᱚᱜᱼᱟ, ᱢᱟᱱᱮ ᱢᱤᱫᱴᱟᱝ ᱡᱚᱞᱚᱵᱟᱭᱩ ᱚᱱᱟ ᱮᱨᱤᱭᱟ ᱨᱮ ᱟᱹᱰᱤ ᱜᱟᱱ ᱯᱨᱚᱵᱷᱟᱵᱽ ᱯᱟᱲᱟᱜᱼᱟ, ᱵᱩᱡᱷᱟᱹᱣ ᱪᱮ? ᱚᱱᱟ ᱡᱟᱦᱟᱸ ᱞᱮᱠᱟ ᱚᱱᱟ ᱠᱚᱱᱴᱨᱳᱞ, ᱡᱟᱦᱟᱸ ᱞᱮᱠᱟ ᱟᱢᱟᱡᱚᱱ ᱵᱩᱨᱩ, ᱦᱚᱥᱫᱮᱵ ᱵᱩᱨᱩ, ᱚᱱᱟ ᱠᱚ ᱟᱢᱟᱡᱚᱱ ᱡᱚᱝᱜᱚᱞ ᱠᱚ ᱪᱮᱫ ᱞᱮᱠᱟ ᱦᱚᱲ ᱠᱚ ᱵᱚᱛᱚᱨ ᱥᱟᱱᱟᱭᱮᱫ ᱠᱚᱣᱟ, ᱪᱮᱠᱟᱛᱮ ᱟᱹᱰᱤ ᱜᱟᱱ ᱫᱷᱟᱹᱨᱛᱤ ᱨᱮᱭᱟᱜ ᱡᱚᱞᱚᱵᱟᱭᱩ ᱦᱟᱱᱛᱮ ᱜᱚᱫᱚᱜᱼᱟ, ᱴᱮᱢᱯᱟᱨᱮᱪᱟᱨ ᱯᱨᱮᱥᱟᱨ ᱦᱟᱱᱛᱮ ᱱᱟᱛᱮ ᱜᱚᱫ ᱟᱠᱟᱱ ᱠᱷᱟᱱ ᱜᱮ ᱫᱷᱟᱹᱨᱛᱤ ᱨᱮ ᱟᱹᱰᱤ ᱜᱟᱱ ᱯᱨᱚᱵᱷᱟᱵᱽ ᱯᱟᱲᱟᱜᱼᱟ᱾ ᱡᱟᱦᱟᱸ ᱞᱮᱠᱟ ᱦᱚᱥᱫᱮᱵ ᱡᱚᱝᱜᱚᱞ, ᱦᱚᱥᱫᱮᱵ ᱡᱚᱝᱜᱚᱞ ᱟᱹᱰᱤ ᱢᱟᱨᱟᱝ ᱚᱱᱟ ᱢᱤᱫᱴᱟᱝ ᱟᱵᱚ ᱡᱚᱭᱵᱚ ᱢᱚᱱᱰᱚᱞ ᱚᱸᱰᱮ ᱨᱚᱠᱷᱟᱭᱟ ᱵᱷᱟᱨᱚᱛ ᱨᱮᱭᱟᱜ, ᱢᱟᱱᱮ ᱚᱸᱰᱮ ᱚᱱᱟ ᱵᱩᱨᱩ ᱡᱩᱫᱤ ᱯᱩᱨᱟᱹ ᱠᱷᱟᱹᱞᱤ ᱩᱛᱟᱹᱨ ᱟᱠᱟᱱᱟ, ᱮᱱᱠᱷᱟᱱ ᱚᱸᱰᱮᱱᱟᱜ ᱚᱱᱟ ᱴᱮᱢᱯᱟᱨᱮᱪᱟᱨ ᱯᱨᱮᱥᱟᱨ ᱡᱟᱦᱟᱸ ᱢᱮᱱᱟᱜᱼᱟ, ᱚᱱᱟ ᱡᱩᱫᱤ ᱦᱟᱱᱛᱮ ᱱᱟᱛᱮ ᱟᱠᱟᱱᱟ, ᱟᱵᱚ ᱪᱮᱛᱟᱱ ᱨᱮ ᱟᱹᱰᱤ ᱢᱟᱨᱟᱝ ᱯᱨᱚᱵᱷᱟᱵᱽ ᱯᱟᱲᱟᱜᱼᱟ᱾ ᱢᱮᱱᱠᱷᱟᱱ ᱢᱟᱱᱮ ᱟᱹᱫᱤᱵᱟᱹᱥᱤ ᱠᱚᱫᱚ ᱱᱚᱣᱟ ᱫᱚ ᱠᱞᱤᱭᱟᱨᱚᱜ ᱠᱟᱱᱟ, ᱫᱚ ᱟᱹᱫᱤᱵᱟᱹᱥᱤ ᱠᱚᱫᱚ ᱢᱟᱱᱮ ᱵᱩᱨᱩ ᱨᱮᱫᱚ ᱵᱟᱠᱚ ᱦᱟᱱᱛᱮ ᱱᱟᱛᱮᱭᱟ, ᱢᱟᱱᱮ ᱵᱩᱨᱩ ᱨᱮᱱᱟᱝ ᱯᱚᱨᱤᱵᱮᱥ ᱫᱚ ᱵᱟᱠᱚ ᱵᱤᱜᱽᱲᱟᱹᱣᱮᱜᱼᱟ᱾ ᱵᱤᱞᱠᱩᱞ ᱪᱮᱫ ᱦᱚᱸ ᱵᱟᱠᱚ ᱵᱤᱲᱟᱹᱜᱼᱟ᱾ ᱟᱵᱚ ᱪᱮᱫ, ᱟᱵᱚ ᱢᱟᱭᱱᱤᱝ ᱠᱟᱛᱷᱟ ᱵᱚᱱ ᱵᱟᱲᱟᱭᱟ, ᱪᱮ ᱚᱠᱟ ᱨᱮᱵᱚᱱ ᱠᱷᱚᱱᱤ ᱱᱚᱰᱮ ᱠᱷᱚᱱ ᱥᱚᱱᱟ ᱚᱰᱚᱠᱚᱜᱼᱟ ᱚᱱᱟ ᱞᱟᱹᱜᱤᱫ ᱵᱚᱱ ᱞᱟᱭᱟ, ᱪᱮ ᱟᱵᱚ ᱢᱟᱱᱮ ᱚᱱᱟ ᱠᱚ ᱟᱵᱚ ᱴᱷᱮᱱ ᱛᱷᱚᱲᱤ ᱱᱟᱦᱟᱜ ᱩᱱᱟᱹᱜ ᱤᱭᱟᱹ ᱫᱚ ᱢᱮᱱᱟᱜᱼᱟ, ᱟᱵᱚ ᱴᱷᱮᱱ ᱮᱠᱥᱮᱥ ᱢᱮᱱᱟᱜᱼᱟ, ᱪᱮ ᱟᱵᱚ ᱵᱚᱱ ᱫᱟᱲᱮᱭᱟᱜᱼᱟ᱾ ᱟᱵᱚᱣᱟᱜ ᱡᱟᱦᱟᱸ ᱜᱮ ᱫᱟᱹᱛᱟᱹᱱᱤ ᱵᱚᱱ ᱯᱮᱴᱮᱡᱟ, ᱟᱵᱚ ᱡᱟᱦᱟᱸ ᱞᱮᱠᱟ ᱡᱤᱵᱚᱱ ᱥᱟᱹᱲᱤ ᱪᱟᱹᱞᱩ ᱞᱟᱹᱜᱤᱫ, ᱢᱟᱱᱮ ᱪᱮᱫ ᱞᱮᱠᱟ ᱥᱮᱛᱟᱜ ᱵᱚᱱ ᱵᱮᱨᱮᱫ ᱠᱷᱟᱱ ᱵᱚᱱ ᱫᱟᱹᱛᱟᱹᱱᱤ ᱵᱚᱱ ᱫᱚᱨᱠᱟᱨ ᱠᱟᱱᱟ, ᱛᱤᱱᱟᱹᱜ ᱵᱚᱱ ᱫᱚᱨᱠᱟᱨ ᱠᱟᱱᱟ ᱤᱱᱟᱹᱜ ᱵᱚᱱ ᱵᱮᱵᱚᱦᱟᱨᱮᱜᱼᱟ᱾ ᱦᱮᱞᱟ, ᱛᱤᱱᱟᱹᱜ ᱥᱟᱠᱟᱢ ᱫᱚᱨᱠᱟᱨ ᱠᱟᱱᱟ ᱵᱷᱟᱸᱰᱟᱱ ᱵᱟᱯᱞᱟ ᱨᱮ ᱤᱱᱟᱹᱜ ᱜᱮᱵᱚᱱ ᱵᱮᱵᱚᱦᱟᱨᱮᱜᱼᱟ᱾ ᱟᱵᱚ ᱧᱮᱞ ᱠᱚᱢᱟ ᱟᱵᱚ ᱟᱹᱫᱤᱵᱟᱹᱥᱤ ᱨᱮᱭᱟᱜ ᱚᱲᱟᱜ ᱨᱮ ᱛᱤᱱᱟᱹᱜ ᱯᱚᱞᱚᱝ ᱠᱚ ᱢᱮᱱᱟᱜᱼᱟ, ᱛᱤᱱᱟᱹᱜ ᱢᱟᱱᱮ ᱯᱷᱟᱨᱱᱤᱪᱟᱨ ᱢᱮᱱᱟᱜᱼᱟ, ᱛᱤᱱᱟᱹᱜ ᱥᱳᱯᱷᱟ ᱥᱮᱴ ᱢᱮᱱᱟᱜᱼᱟ, ᱪᱮᱫ ᱢᱮᱱᱟᱜᱼᱟ? ᱠᱟᱴ ᱨᱮᱭᱟᱜ ᱡᱤᱱᱤᱥ ᱜᱮ ᱵᱟᱹᱱᱩᱜᱼᱟ᱾ ᱟᱵᱚ ᱢᱟ ᱥᱮ ᱴᱟᱹᱴᱤ ᱥᱤᱞᱯᱤᱧ ᱚᱲᱟᱜ ᱜᱮᱵᱚᱱ ᱵᱮᱱᱟᱣ ᱞᱮᱜᱼᱟ ᱵᱩᱨᱩ ᱥᱩᱨ ᱛᱟᱦᱮᱸ ᱠᱟᱛᱮᱫ ᱦᱚᱸ᱾ ᱮᱱᱠᱷᱟᱱ ᱱᱚᱰᱮ ᱠᱷᱚᱱ ᱜᱮ ᱟᱵᱚ ᱩᱭᱦᱟᱹᱨ ᱢᱟ, ᱟᱵᱚ ᱢᱟᱱᱮ ᱛᱤᱱᱟᱹᱜ ᱯᱨᱚᱠᱨᱤᱛᱤ ᱢᱟᱱᱮ ᱟᱵᱚ ᱫᱩᱞᱟᱹᱲ ᱫᱟᱭᱟ ᱟᱨ ᱱᱚᱣᱟ ᱵᱟᱧᱪᱟᱣ ᱨᱮ ᱟᱵᱚ ᱛᱤᱱᱟᱹᱜ ᱢᱟᱨᱟᱝ ᱢᱟᱱᱮ ᱟᱵᱚᱨᱮᱱ ᱦᱟᱯᱲᱟᱢ ᱠᱚᱠᱚ ᱤᱭᱟᱹ ᱟᱹᱜᱩ ᱟᱠᱟᱫᱼᱟ᱾ ᱢᱟᱱᱮ ᱱᱚᱣᱟ ᱢᱤᱫᱴᱟᱝ ᱩᱭᱦᱟᱹᱨ ᱠᱟᱛᱷᱟ ᱱᱚᱰᱮ ᱠᱷᱚᱱ ᱜᱮ᱾ ᱛᱚ ᱟᱵᱚ ᱫᱚ ᱵᱤᱞᱠᱩᱞ ᱯᱨᱚᱠᱨᱤᱛᱤ ᱨᱤᱱᱤᱡ ᱥᱚᱛᱨᱩ ᱫᱚᱵᱚᱱ ᱵᱟᱝ ᱠᱟᱱᱟ᱾ ᱟᱵᱚ ᱯᱨᱚᱠᱨᱤᱛᱤ ᱟᱨᱦᱚᱸ ᱵᱚᱱ ᱦᱟᱨᱟᱭ ᱠᱟᱱᱟ, ᱩᱱᱠᱩ ᱵᱚᱱ ᱵᱚᱸᱜᱟᱭ ᱠᱟᱱᱟ ᱯᱩᱨᱟ᱾ ᱟᱵᱚ ᱡᱟᱦᱮᱨ ᱵᱚᱱ ᱵᱮᱱᱟᱣ ᱟᱠᱟᱫ, ᱚᱱᱟ ᱯᱚᱨᱮ ᱫᱟᱨᱮ ᱵᱚᱱ ᱨᱚᱦᱚᱭ ᱟᱠᱟᱫ, ᱩᱱᱠᱩ ᱪᱮᱫ? ᱟᱵᱚ ᱚᱸᱰᱮ ᱵᱚᱱ ᱵᱚᱸᱜᱟᱭᱟ, ᱚᱱᱟᱛᱮ ᱫᱟᱨᱮ ᱫᱮᱡᱚᱜ ᱢᱟᱲᱟᱝ ᱨᱮ ᱟᱵᱚ ᱵᱚᱱ ᱵᱚᱸᱜᱟᱭᱟ, ᱡᱚᱦᱟᱨ ᱧᱚᱜᱟ ᱵᱚᱱ᱾ ᱟᱪᱪᱷᱟ, ᱛᱚ ᱴᱷᱤᱠ ᱜᱮᱭᱟ, ᱤᱧᱟᱹᱜ ᱢᱤᱫᱴᱟᱝ ᱵᱷᱩᱞ ᱦᱩᱭᱩᱜ ᱠᱟᱱᱟ, ᱡᱟᱦᱟᱱᱟᱜ ᱤᱭᱟᱹ ᱧᱚᱜ ᱠᱟᱛᱮ, ᱵᱟᱠᱷᱮᱲ ᱧᱚᱜ ᱠᱟᱛᱮ, ᱴᱷᱤᱠ ᱜᱮᱭᱟ, ᱛᱮᱦᱮᱧ ᱫᱟᱨᱮᱧ ᱢᱟᱜᱮᱜᱼᱟ, ᱵᱟᱠᱷᱟᱱ ᱫᱟᱨᱮᱧ ᱫᱮᱡᱚᱜ ᱠᱟᱱᱟ᱾ ᱛᱚ ᱟᱵᱚ ᱱᱮᱪᱚᱨ ᱥᱟᱞᱟᱜ ᱫᱚ, ᱟᱵᱚ ᱫᱚ ᱱᱮᱪᱚᱨ ᱦᱚᱲ ᱠᱟᱱ ᱜᱮᱭᱟ ᱵᱚᱱ᱾ ᱟᱵᱚᱣᱟᱜ ᱵᱚᱸᱜᱟ ᱵᱩᱨᱩ ᱡᱤᱵᱚᱱ ᱥᱟᱹᱲᱤ ᱞᱮᱠᱷᱟᱱ ᱱᱮᱪᱚᱨ ᱦᱚᱲ ᱠᱟᱱ ᱜᱮᱭᱟ ᱵᱚᱱ᱾ ᱟᱨ ᱱᱮᱪᱚᱨ ᱚᱱᱟ ᱛᱮᱠᱚ ᱢᱮᱱᱟ, ᱡᱩᱫᱤ ᱟᱹᱫᱤᱵᱟᱹᱥᱤ ᱜᱩᱡᱩᱜᱼᱟᱭ, ᱯᱨᱚᱠᱨᱤᱛᱤ ᱜᱩᱡᱩᱜᱼᱟᱭ, ᱟᱨ ᱯᱨᱚᱠᱨᱤᱛᱤ ᱵᱟᱧᱪᱟᱣᱤᱡ ᱫᱚ ᱟᱹᱫᱤᱵᱟᱹᱥᱤ ᱠᱟᱱ ᱜᱮᱭᱟᱭ᱾ ᱦᱮᱸ᱾ ᱟᱪᱪᱷᱟ, ᱱᱚᱰᱮ ᱟᱨ ᱠᱟᱹᱡ ᱵᱟᱲᱟᱭ ᱥᱟᱱᱟ ᱞᱤᱧᱟ, ᱦᱮᱸ ᱪᱮ? ᱢᱟᱱᱮ ᱱᱤᱛᱚᱝ ᱱᱩᱠᱩ ᱢᱟ ᱵᱤᱥᱛᱷᱟᱯᱚᱱ ᱨᱮᱱᱟᱜ ᱵᱚᱛᱚᱨ ᱵᱚᱞᱚ ᱟᱠᱟᱫ ᱠᱚᱣᱟ᱾ ᱦᱮᱸ᱾ ᱵᱚᱛᱚᱨ ᱵᱚᱞᱚ ᱟᱠᱟᱫ ᱠᱚᱣᱟ ᱫᱚ ᱵᱤᱥᱛᱷᱟᱯᱤᱛ ᱠᱚᱣᱟ ᱠᱚ, ᱚᱠᱚᱭ ᱪᱚ ᱱᱟᱦᱟᱜ ᱱᱚᱣᱟ ᱰᱤᱴᱮᱞᱥ ᱢᱟ ᱵᱟᱠᱚ ᱞᱟᱹᱭ ᱟᱠᱟᱫᱼᱟ᱾ ᱢᱮᱱᱠᱷᱟᱱ ᱱᱩᱠᱩ ᱢᱤᱫᱴᱟᱝ ᱪᱮᱫ ᱞᱮᱠᱟ ᱠᱚ ᱥᱚᱢᱡᱷᱚᱛᱟ ᱫᱟᱲᱮᱭᱟᱜᱼᱟ ᱥᱚᱨᱠᱟᱨ ᱥᱟᱞᱟᱜ? ᱫᱚ ᱟᱞᱮ ᱵᱟᱝ ᱵᱤᱥᱛᱷᱟᱯᱤᱛ ᱠᱟᱛᱮᱫ ᱟᱞᱮ ᱱᱚᱣᱟ ᱵᱩᱨᱩ ᱞᱮ ᱵᱟᱧᱪᱟᱣᱮᱫᱼᱟ, ᱫᱟᱨᱮ ᱞᱮ ᱵᱟᱧᱪᱟᱣᱮᱫᱼᱟ, ᱡᱟᱦᱟᱸ ᱞᱮᱠᱟ ᱟᱵᱚ ᱢᱟᱵᱚ ᱵᱚᱸᱜᱟᱭᱮᱫ ᱜᱮᱭᱟ᱾ ᱱᱤᱛᱚᱝ ᱦᱚᱸ ᱢᱤᱢᱤᱫᱴᱟᱝ ᱟᱹᱛᱩ ᱨᱮ ᱱᱚᱝᱠᱟ ᱱᱤᱭᱚᱢ ᱢᱮᱱᱟᱜᱼᱟ, ᱫᱚ ᱢᱤᱢᱤᱫᱴᱟᱝ ᱵᱩᱨᱩ ᱨᱮᱫᱚ ᱫᱟᱨᱮ ᱜᱮ ᱵᱟᱵᱚ ᱢᱟᱜᱟ, ᱱᱚᱝᱠᱟ ᱢᱮᱱᱟᱜ ᱟᱠᱟᱫ᱾ ᱢᱤᱫᱴᱟᱝ ᱥᱚᱨᱠᱟᱨ ᱪᱮᱫ ᱱᱩᱠᱩᱣᱟᱜ ᱠᱟᱛᱷᱟᱭ ᱟᱸᱡᱚᱢᱟ? ᱱᱚᱣᱟ ᱟᱵᱚ ᱡᱟᱦᱟᱸ ᱯᱨᱚᱠᱨᱤᱛᱤ ᱥᱟᱞᱟᱜ ᱟᱵᱚᱣᱟᱜ ᱡᱟᱦᱟᱸ ᱡᱚᱲᱟᱣ ᱢᱮᱱᱟᱜᱼᱟ, ᱯᱨᱚᱠᱨᱤᱛᱤ ᱵᱟᱧᱪᱟᱣ ᱨᱮᱱᱟᱜ ᱡᱟᱦᱟᱸ ᱠᱟᱹᱢᱤ ᱢᱮᱱᱟᱜᱼᱟ ᱛᱟᱵᱚ, ᱱᱚᱣᱟ ᱪᱮᱫ ᱥᱚᱨᱠᱟᱨᱮ ᱵᱩᱡᱷᱟᱹᱣᱟ ᱟᱨᱮ ᱱᱩᱠᱩ ᱥᱟᱞᱟᱜ ᱢᱤᱫᱴᱟᱝ ᱥᱚᱢᱡᱷᱚᱛᱟ ᱦᱩᱭᱩᱜᱼᱟ? ᱱᱚᱣᱟ ᱨᱮᱭᱟᱜ ᱦᱤᱥᱟᱹᱵ ᱛᱮ ᱤᱧ ᱤᱧᱟᱹᱜ ᱯᱟᱨᱥᱚᱱᱟᱞ ᱠᱟᱛᱷᱟ ᱦᱤᱥᱟᱹᱵ ᱛᱤᱧ ᱞᱟᱹᱭᱟ, ᱡᱟᱦᱟᱸ ᱞᱮᱠᱟ ᱢᱚᱱᱮ ᱠᱚᱨᱚ ᱱᱤᱛᱚᱜ ᱪᱮᱠᱟ ᱟᱠᱟᱱᱟ, ᱥᱤᱢᱲᱤᱯᱟᱲ ᱮᱨᱤᱭᱟ ᱨᱮ ᱡᱟᱦᱟᱸ ᱜᱮ ᱟᱹᱛᱩ ᱢᱮᱱᱟᱜᱼᱟ, ᱡᱟᱦᱟᱸ ᱮᱱᱟᱝ ᱞᱟᱝ ᱜᱟᱞᱢᱟᱨᱟᱣ ᱠᱮᱜᱼᱟ, ᱱᱚᱸᱰᱮ ᱨᱮᱱ ᱦᱚᱲ ᱦᱚᱸ ᱱᱤᱛᱚᱜ ᱪᱮᱠᱟ ᱟᱠᱟᱱᱟ ᱛᱮ ᱵᱟᱹᱭ ᱵᱟᱹᱭ ᱛᱮ ᱵᱟᱡᱟᱨ ᱠᱚᱱᱴᱨᱟᱠᱴᱚᱨ ᱵᱚᱱ ᱦᱤᱡᱩᱜ ᱠᱟᱱᱟ, ᱚᱞᱚᱜ ᱯᱟᱲᱦᱟᱣ ᱧᱩᱛᱩᱢ ᱛᱮ, ᱵᱟᱠᱷᱟᱱ ᱥᱣᱟᱥᱛᱷᱚ ᱥᱤᱠᱠᱷᱟ ᱨᱳᱡᱽᱜᱟᱨ ᱧᱩᱛᱩᱢ ᱛᱮ ᱵᱟᱡᱟᱨ ᱥᱮᱫ ᱵᱚᱱ ᱦᱤᱡᱩᱜ ᱠᱟᱱᱟ᱾ ᱮᱱᱠᱷᱟᱱ ᱵᱟᱡᱟᱨ ᱨᱮᱱ ᱦᱚᱲᱟᱜ ᱡᱚ ᱡᱤᱵᱚᱱ ᱥᱳᱭᱞᱤ ᱵᱚᱱ ᱧᱮᱞᱮᱜᱼᱟ ᱪᱮ, ᱮᱱᱠᱷᱟᱱ ᱛᱤᱱᱟᱹᱜ ᱜᱟᱱ ᱟᱵᱚ ᱱᱤᱛᱚᱜ ᱡᱮᱱᱟᱨᱮᱥᱚᱱ ᱠᱚ, ᱭᱩᱛᱷ ᱠᱚ, ᱚᱱᱟ ᱢᱟᱱᱮ ᱚᱱᱟ ᱟᱨᱦᱚᱸ ᱵᱩᱨᱩ ᱥᱮᱫ ᱛᱟᱦᱮᱱ ᱨᱮᱭᱟᱜ ᱵᱟᱠᱚ ᱠᱩᱥᱤᱜ ᱠᱟᱱᱟ, ᱦᱮᱸ ᱞᱟ? ᱚᱱᱟ ᱯᱷᱮᱥᱵᱩᱠ ᱟᱨ ᱴᱤᱵᱷᱤ ᱢᱤᱰᱤᱭᱟ ᱦᱟᱱᱟ ᱱᱟᱣᱟ ᱧᱮᱞᱛᱮ ᱠᱤᱪᱷᱤ ᱜᱟᱱ ᱦᱚᱲ ᱫᱚ ᱢᱮᱱᱟ ᱠᱚ ᱵᱟᱡᱟᱨ ᱨᱮᱜᱮ ᱯᱷᱤᱭᱩᱪᱟᱨ ᱢᱮᱱᱟᱜᱼᱟ, ᱵᱟᱡᱟᱨ ᱥᱮᱫ ᱜᱮᱵᱚᱱ ᱪᱟᱞᱟᱜᱼᱟ, ᱞᱟᱭᱤᱴ ᱢᱮᱱᱟᱜᱼᱟ, ᱵᱟᱹᱛᱤ ᱢᱮᱱᱟᱜᱼᱟ, ᱪᱮᱨᱦᱟ ᱢᱟᱱᱮ ᱟᱹᱰᱤ ᱪᱮᱨᱦᱟ ᱡᱤᱵᱚᱱ ᱚᱸᱰᱮ ᱠᱚᱴᱟᱜ ᱠᱟᱱᱟ᱾ ᱛᱚ ᱠᱤᱪᱷᱤ ᱜᱟᱱ ᱟᱹᱰᱤ ᱜᱟᱱ ᱠᱚ ᱩᱭᱦᱟᱹᱨᱮᱜᱼᱟ, ᱚᱸᱰᱮ ᱠᱷᱚᱱ ᱜᱮ ᱱᱟᱦᱟᱜ ᱟᱠᱚ ᱟᱠᱚ ᱡᱚ ᱞᱳᱠᱟᱞ ᱨᱮᱠᱚ ᱛᱟᱦᱮᱱ ᱠᱟᱱᱟ, ᱩᱱᱠᱩ ᱢᱤᱫᱴᱟᱝ ᱩᱱᱠᱩ ᱵᱷᱤᱛᱨᱤ ᱨᱮ ᱱᱚᱣᱟ ᱵᱤᱪᱟᱨ ᱫᱷᱟᱨᱟ ᱩᱯᱨᱮ ᱦᱚᱸ ᱢᱤᱫᱴᱟᱝ ᱯᱨᱚᱵᱷᱟᱵᱽ ᱦᱤᱡᱩᱜ ᱠᱟᱱᱟ᱾ ᱮᱱᱠᱷᱟᱱ ᱡᱟᱦᱟᱸ ᱥᱚᱨᱠᱟᱨ ᱴᱟᱨᱜᱮᱴ ᱮ ᱫᱚᱦᱚ ᱟᱠᱟᱫ, ᱮᱱᱠᱷᱟᱱ ᱚᱱᱟ ᱞᱟᱹᱜᱤᱫ ᱮ ᱯᱷᱟᱭᱫᱟᱜ ᱠᱟᱱᱟ, ᱩᱱᱠᱩ ᱦᱟᱱᱛᱮ ᱱᱟᱛᱮ ᱠᱚᱣᱟ᱾ ᱮᱱᱠᱷᱟᱱ ᱫᱚ ᱤᱧᱤᱧ ᱵᱷᱟᱹᱵᱤᱭᱟ ᱱᱚᱰᱮ ᱫᱚ ᱡᱟᱦᱟᱸᱭ ᱡᱩᱫᱤ ᱡᱟᱦᱟᱸᱭ ᱯᱚᱨᱤᱵᱟᱨ ᱠᱚ ᱡᱟᱦᱟᱸᱭ ᱠᱚᱠᱚ ᱠᱩᱥᱤᱜ ᱠᱟᱱᱟ, ᱚᱸᱰᱮ ᱠᱷᱚᱱ ᱚᱰᱚᱠᱚᱜ ᱥᱟᱱᱟᱭᱮᱫ ᱠᱚᱣᱟ, ᱮᱱᱠᱷᱟᱱ ᱫᱚ ᱩᱱᱠᱩ ᱫᱚ ᱚᱰᱚᱠ ᱠᱚᱯᱮ, ᱪᱮᱫ ᱦᱚᱸ ᱵᱟᱝ ᱠᱟᱱᱟ᱾ ᱛᱟᱦᱞᱮ ᱟᱠᱚ ᱛᱮᱜᱮ ᱠᱩᱥᱤᱜ ᱠᱟᱱᱟ ᱠᱚ, ᱟᱞᱮ ᱫᱚ ᱵᱟᱡᱟᱨ ᱨᱮ ᱚᱲᱟᱜ ᱞᱮ ᱵᱮᱱᱟᱣᱟ, ᱵᱟᱡᱟᱨ ᱥᱮᱫ ᱞᱮ ᱛᱟᱦᱮᱱᱟ, ᱱᱚᱣᱟ ᱵᱩᱨᱩ ᱠᱚᱨᱮ ᱫᱚ ᱟᱞᱮ ᱵᱟᱞᱮ ᱛᱟᱦᱮᱸᱭᱟ, ᱱᱚᱣᱟ ᱡᱷᱟᱲᱤ ᱡᱷᱩᱯᱲᱤ ᱠᱚᱨᱮ ᱫᱚ ᱵᱟᱞᱮ ᱛᱟᱦᱮᱸ᱾ ᱮᱱᱠᱷᱟᱱ ᱤᱧ ᱢᱮᱱᱟ ᱚᱱᱠᱟᱱ ᱯᱚᱨᱤᱵᱟᱨ ᱫᱚ ᱥᱚᱨᱠᱟᱨᱮ ᱛᱷᱚᱭᱛᱷᱟᱱ ᱵᱟᱦᱨᱮ ᱨᱮ ᱮᱢᱟ ᱠᱚᱢᱟ, ᱚᱸᱰᱮ ᱫᱚᱦᱚ ᱠᱚᱢᱟᱭ, ᱟᱨ ᱩᱱᱠᱩ ᱡᱮᱢᱛᱤ ᱱᱟᱛᱮ ᱟᱨ ᱵᱟᱭ ᱨᱩᱣᱟᱹᱲ ᱦᱚᱪᱚ ᱠᱚᱢᱟ, ᱦᱮᱞᱟ᱾ ᱵᱟᱠᱷᱟᱱ ᱩᱱᱤ ᱦᱚᱲᱮ ᱪᱤᱠᱟᱹᱭᱟ, ᱟᱨᱦᱚᱸ ᱠᱤᱪᱷᱩ ᱫᱤᱱ ᱵᱟᱡᱟᱨ ᱨᱮ ᱛᱟᱦᱮᱱ ᱠᱟᱛᱮᱫ ᱟᱨᱦᱚᱸ ᱱᱟᱛᱮ ᱨᱩᱣᱟᱹᱲ ᱥᱟᱱᱟᱭ, ᱮᱱᱠᱷᱟᱱ ᱩᱱᱤ ᱟᱨᱦᱚᱸ ᱱᱚᱣᱟ ᱵᱟᱡᱟᱨ ᱨᱮᱦᱚᱸᱭ ᱚᱲᱟᱜ ᱠᱟᱜᱼᱟ, ᱱᱟᱰᱮ ᱦᱚᱸ ᱚᱲᱟᱜ ᱠᱟᱜᱼᱟᱭ᱾ ᱮᱱᱠᱷᱟᱱᱤᱧ ᱢᱮᱱᱟ, ᱢᱟᱱᱮ ᱚᱱᱠᱟ ᱚᱯᱥᱚᱱ ᱮ ᱮᱢᱟ ᱠᱚᱢᱟ, ᱥᱚᱨᱠᱟᱨᱮ ᱵᱮᱱᱟᱣᱟ, ᱡᱟᱦᱟᱸᱭ ᱚᱰᱚᱠᱚᱜ ᱥᱟᱱᱟᱭᱮ ᱠᱟᱱᱟ ᱚᱰᱚᱠ ᱦᱚᱪᱚᱣᱟᱱ᱾ ᱠᱤᱱᱛᱩ ᱚᱸᱰᱮᱱᱟᱜ ᱟᱯᱮ ᱡᱟᱦᱟᱸ ᱨᱮ ᱥᱟᱱᱛᱤ ᱨᱮ ᱢᱮᱱᱟᱜ ᱠᱚᱣᱟ, ᱡᱟᱦᱟᱸᱭ ᱠᱚ ᱢᱮᱱᱮᱫᱼᱟ ᱱᱤᱛᱚᱜ ᱫᱚ ᱵᱟᱞᱮ ᱚᱰᱚᱠᱚᱜᱼᱟ, ᱵᱟᱠᱷᱟᱱ ᱛᱟᱭᱚᱢ ᱫᱷᱟᱨᱟ ᱞᱮ ᱚᱰᱚᱠᱚᱜᱼᱟ, ᱩᱱᱠᱩ ᱫᱚ ᱚᱱᱠᱟ ᱜᱮ ᱛᱟᱦᱮᱸ ᱦᱚᱪᱚ ᱟᱠᱚ ᱢᱟ, ᱟᱞᱮ ᱫᱚ ᱵᱟᱞᱮ ᱠᱷᱚᱭ ᱠᱷᱚᱛᱤᱜᱼᱟ᱾ ᱚᱱᱠᱟ ᱫᱚᱦᱚ ᱦᱚᱪᱚ ᱠᱚᱢᱟ᱾ ᱟᱨ ᱚᱱᱟ ᱤᱫᱤ ᱠᱟᱛᱮ ᱚᱸᱰᱮᱱ ᱥᱟᱱᱛᱤ ᱦᱚᱲ ᱠᱚ, ᱥᱟᱱᱛᱤ ᱯᱨᱤᱭᱚ ᱦᱚᱲ ᱠᱚ, ᱩᱱᱠᱩ ᱟᱞᱚ ᱢᱟᱱᱮ ᱪᱷᱤᱱ ᱵᱷᱤᱱ ᱠᱚᱢᱟ, ᱩᱱᱠᱩ ᱥᱟᱞᱟᱜ ᱟᱞᱚ ᱱᱮᱭᱟ ᱠᱷᱟᱹᱯᱟᱹᱨᱤᱜ ᱢᱟ᱾ ᱟᱨ ᱩᱱᱠᱩ ᱢᱟᱱᱮ ᱩᱱᱠᱩ ᱵᱷᱤᱛᱨᱤ ᱟᱠᱚ ᱵᱚᱭᱦᱟ ᱵᱚᱭᱦᱟ ᱜᱮ ᱟᱞᱚ ᱛᱟᱯᱟᱢ ᱦᱚᱪᱚ ᱠᱚᱢᱟ ᱢᱮᱱᱛᱮ ᱤᱧᱟᱹᱜ ᱱᱚᱣᱟ ᱫᱚᱧ ᱵᱷᱟᱹᱵᱤᱭᱟ᱾ ᱟᱹᱰᱤ ᱟᱹᱰᱤ ᱥᱟᱨᱦᱟᱣ ᱜᱚᱢᱠᱮ, ᱟᱨ ᱟᱹᱰᱤ ᱜᱟᱱ ᱠᱟᱛᱷᱟ ᱥᱤᱢᱲᱤᱯᱟᱲ ᱵᱟᱨᱮ ᱛᱮᱵᱤᱱ ᱞᱟᱹᱭ ᱠᱮᱜᱼᱟ᱾ ᱱᱤᱛᱚᱝ ᱡᱟᱦᱟᱸ ᱞᱮᱠᱟ ᱵᱚᱱ ᱧᱮᱞᱮᱫ ᱜᱮᱭᱟ, ᱟᱹᱰᱤ ᱜᱟᱱ ᱠᱚ ᱵᱤᱥᱛᱷᱟᱯᱤᱛᱮᱫ ᱠᱚᱣᱟ, ᱵᱤᱥᱛᱷᱟᱯᱤᱛ ᱥᱟᱹᱛ ᱟᱠᱟᱫ ᱠᱚᱜᱮᱭᱟ ᱠᱚ᱾ ᱟᱨᱦᱚᱸ 30ᱴᱤᱭᱟᱜ ᱧᱩᱛᱩᱢ ᱠᱚ ᱞᱟᱹᱭᱮᱜᱼᱟ, 30ᱴᱤ ᱟᱹᱛᱩ ᱨᱮᱭᱟᱜ ᱢᱟᱱᱮ ᱞᱤᱥᱴ ᱠᱚ ᱞᱟᱹᱭᱮᱜᱼᱟ᱾ ᱟᱨᱦᱚᱸ ᱛᱤᱱᱟᱹᱜ ᱪᱚ ᱱᱟᱦᱟᱜ ᱠᱚ ᱵᱤᱥᱛᱷᱟᱯᱤᱛ ᱠᱚᱣᱟ, ᱚᱱᱟ ᱵᱟᱭ ᱵᱟᱰᱟᱭᱚᱜ ᱠᱟᱱᱟ᱾ ᱡᱟᱦᱟᱸ ᱞᱮᱠᱟ ᱮᱱᱟᱝ ᱵᱤᱱ ᱞᱟᱹᱭ ᱠᱮᱜᱼᱟ, ᱢᱟᱱᱮ 1265 ᱟᱹᱛᱩ ᱢᱮᱱᱟᱜᱼᱟ, ᱚᱸᱰᱮ ᱠᱷᱚᱱ ᱛᱤᱱᱟᱹᱜ ᱪᱚᱠᱚ ᱵᱤᱥᱛᱷᱟᱯᱤᱛ ᱟᱠᱟᱫ ᱠᱚᱣᱟ, ᱚᱱᱟ ᱫᱚ ᱚᱱᱠᱟ ᱠᱤᱪᱷᱤ ᱨᱮᱠᱚᱨᱰ ᱢᱮᱱᱟᱜᱼᱟ ᱪᱮ? ᱵᱟᱲᱟᱭ ᱥᱟᱱᱟ ᱞᱤᱧᱟ ᱢᱩᱪᱟᱹᱫ ᱨᱮ, ᱫᱚ 1265 ᱠᱷᱚᱱᱟᱜ ᱱᱤᱱᱟᱹᱜ ᱴᱤ ᱵᱤᱥᱛᱷᱟᱯᱤᱛ ᱟᱠᱟᱱᱟ ᱠᱚ, ᱱᱤᱱᱟᱹᱜ ᱴᱤ ᱫᱚ ᱵᱟᱝ ᱜᱮ? 12ᱴᱤ ᱟᱹᱛᱩ ᱠᱷᱚᱱ, ᱱᱚᱣᱟ ᱫᱚ 1200, ᱡᱟᱦᱟᱸ 1200 ᱪᱮᱛᱟᱱ ᱵᱚᱱ ᱢᱮᱱ ᱠᱮᱫ, 1265᱾ ᱢᱟᱲᱟᱝ ᱠᱚ ᱵᱤᱥᱛᱷᱟᱯᱤᱛᱚ ᱟᱠᱟᱫ ᱠᱚᱣᱟ, ᱩᱱᱠᱩ ᱫᱚ ᱚᱱᱟ ᱠᱳᱨ ᱮᱨᱤᱭᱟ ᱨᱮᱱ ᱠᱚ ᱵᱤᱥᱛᱷᱟᱯᱤᱛᱚ ᱟᱠᱟᱫ ᱠᱚᱣᱟ᱾ ᱟᱨ ᱚᱱᱟ ᱫᱚ ᱱᱟᱦᱟᱜ ᱵᱟᱹᱧ ᱩᱭᱦᱟᱹᱨ ᱜᱚᱫᱮᱜᱼᱟ ᱯᱚᱧᱪᱟᱭᱮᱛ ᱠᱚ ᱱᱟᱦᱟᱜ, ᱠᱤᱪᱷᱤ ᱩᱱ ᱡᱚᱦᱚᱜ ᱢᱟᱱᱮ ᱱᱤᱛᱚᱜ ᱫᱚ ᱦᱤᱲᱤᱧ ᱨᱮ ᱢᱮᱱᱟᱜᱼᱟ᱾ ᱩᱱᱠᱩ ᱫᱚᱠᱚ ᱚᱱᱮ ᱱᱟᱦᱟᱜ ᱮᱱᱟᱝ ᱵᱟᱹᱧ ᱢᱮᱱᱟ, ᱴᱷᱟᱹᱠᱩᱨᱢᱩᱸᱰᱟᱹ ᱥᱮᱫ, ᱨᱚᱨᱩᱣᱟ ᱥᱮᱫ ᱨᱮᱠᱚ ᱦᱟᱱᱛᱮ ᱨᱮᱠᱚ ᱫᱚᱦᱚ ᱟᱠᱟᱫ ᱠᱚᱣᱟ᱾ ᱟᱨ ᱢᱤᱫᱴᱟᱝ ᱟᱹᱛᱩ ᱢᱮᱱᱟᱜᱼᱟ, ᱡᱟᱦᱟᱸ ᱵᱟᱹᱧ ᱩᱭᱦᱟᱹᱨᱮᱜᱼᱟ, ᱚᱱᱟ ᱪᱮᱫ ᱵᱟᱦᱩᱣᱟ ᱪᱮ ᱪᱮᱫ ᱠᱚ ᱢᱮᱱᱟ, ᱩᱱᱠᱩ ᱦᱚᱲ ᱫᱚ ᱱᱤᱛᱚᱜ ᱫᱚ ᱵᱟᱠᱚ ᱨᱟᱡᱤᱜ ᱠᱟᱱᱟ ᱱᱟᱦᱟᱜ᱾ ᱵᱩᱡᱷᱟᱹᱣ ᱪᱮ? ᱩᱱᱠᱩ ᱫᱚ ᱢᱮᱱᱟᱜ ᱠᱚᱜᱮᱭᱟ᱾ ᱛᱚ ᱢᱮᱱᱮᱜᱼᱟ ᱠᱚ ᱱᱤᱛᱚᱜ ᱫᱚ ᱠᱳᱨ ᱮᱨᱤᱭᱟ ᱨᱮ ᱢᱤᱫᱴᱟᱝ ᱟᱹᱛᱩ ᱢᱮᱱᱟᱜᱼᱟ ᱱᱟᱦᱟᱜ, ᱦᱮᱞᱟ, ᱠᱳᱨ ᱮᱨᱤᱭᱟ ᱨᱮ, ᱡᱟᱦᱟᱸ ᱪᱮ ᱩᱱᱠᱩ ᱫᱚ ᱚᱰᱚᱠᱚᱜ ᱵᱤᱞᱠᱩᱞ ᱜᱮ ᱵᱟᱠᱚ ᱨᱟᱡᱤᱜ ᱠᱟᱱᱟ᱾ ᱟᱨ ᱠᱤᱪᱷᱤ ᱜᱟᱱ, ᱟᱹᱰᱤ ᱜᱟᱱ ᱫᱚᱠᱚ ᱚᱰᱚᱠ ᱟᱠᱟᱫ ᱠᱚᱣᱟ, ᱢᱟᱱᱮ ᱚᱱᱟ ᱠᱳᱨ ᱮᱨᱤᱭᱟ ᱨᱮᱱ ᱦᱚᱲ ᱫᱚ᱾ ᱮᱱᱨᱮᱦᱚᱸ ᱢᱤᱫᱴᱟᱝ ᱰᱤᱴᱮᱞᱥ ᱤᱭᱟᱹ ᱫᱚ ᱵᱟᱹᱱᱩᱜᱼᱟ ᱛᱟᱠᱚ, 1265 ᱠᱷᱚᱱᱟᱜ ᱱᱤᱱᱟᱹᱜ ᱫᱚᱞᱮ ᱟᱛᱚᱢ ᱟᱠᱟᱫ ᱠᱚᱣᱟ, ᱪᱮ 1265 ᱢᱮᱱᱟᱜᱼᱟ ᱟᱨ ᱱᱤᱱᱟᱹᱜ ᱛᱤᱱᱟᱹᱜ ᱫᱚᱞᱮ ᱟᱛᱚᱢ ᱟᱠᱟᱫ ᱠᱚᱣᱟ, ᱚᱱᱠᱟ ᱫᱚ ᱰᱤᱴᱮᱞᱥ ᱪᱮᱫ ᱦᱚᱸ ᱵᱟᱹᱱᱩᱜᱼᱟ ᱛᱟᱠᱚ ᱤᱱᱯᱷᱚᱨᱢᱮᱥᱚᱱ᱾ ᱤᱱᱯᱷᱚᱨᱢᱮᱥᱚᱱ ᱫᱚ ᱠᱳᱨ ᱮᱨᱤᱭᱟ ᱨᱮ ᱢᱮᱱᱟᱜᱼᱟ ᱛᱟᱠᱚ᱾ ᱟᱨ ᱱᱩᱠᱩ ᱡᱚ ᱮᱱᱟ ᱵᱟᱵᱚ ᱢᱮᱱ ᱠᱟᱜ ᱵᱚᱯᱷᱚᱨ ᱮᱨᱤᱭᱟ, ᱵᱚᱯᱷᱚᱨ ᱮᱨᱤᱭᱟ ᱞᱟᱹᱜᱤᱫ ᱫᱚ ᱪᱟᱹᱞᱩ ᱟᱠᱟᱱᱟ ᱚᱱᱮ ᱱᱟᱦᱟᱜ᱾ ᱢᱟᱱᱮ ᱯᱨᱚᱥᱮᱥ ᱪᱟᱹᱞᱩ ᱟᱠᱟᱱᱟ᱾ ᱮᱱᱠᱷᱟᱱ ᱠᱳᱨ ᱮᱨᱤᱭᱟ ᱨᱮᱫᱚ ᱯᱮᱭᱟ ᱜᱚᱴᱮᱡ ᱟᱹᱛᱩ ᱢᱮᱱᱟᱜ ᱟᱠᱟᱫ ᱟᱨ ᱵᱚᱯᱷᱚᱨ ᱮᱨᱤᱭᱟ ᱨᱮ ᱱᱤᱛᱚᱜ ᱫᱚ ᱪᱟᱹᱞᱩ ᱟᱠᱟᱱᱟ, ᱵᱟᱪᱪᱟ᱾ ᱵᱚᱯᱷᱚᱨ ᱮᱨᱤᱭᱟ ᱨᱮᱱᱟᱜ, ᱵᱚᱯᱷᱚᱨ ᱢᱟᱱᱮ ᱠᱳᱨ ᱮᱨᱤᱭᱟ ᱥᱤᱢᱟᱹ ᱞᱟᱜᱟᱣ ᱠᱟᱛᱮ, ᱵᱟᱠᱷᱟᱱ ᱵᱷᱤᱲᱟᱹᱣ ᱠᱟᱛᱮ, ᱤᱱᱟᱹ ᱯᱟᱠᱟᱯᱟᱠᱤ ᱤᱱᱟᱹ ᱨᱮᱱᱟᱜ ᱮᱨᱤᱭᱟ ᱨᱤᱱ ᱦᱚᱲ ᱞᱟᱹᱜᱤᱫ ᱱᱟᱜ ᱱᱤᱛᱚᱜ ᱯᱩᱨᱟᱹ ᱥᱚᱨᱠᱟᱨᱮ ᱪᱷᱩᱴᱟᱹᱣ ᱠᱟᱱᱟ ᱱᱟᱜ, ᱪᱮᱫ ᱞᱮᱠᱟ, ᱚᱠᱟ ᱞᱮᱠᱟ ᱪᱤᱠᱟ ᱠᱚᱣᱟᱭ, ᱩᱱᱠᱩ ᱥᱟᱞᱟᱜ ᱜᱟᱯᱟᱞ ᱢᱟᱨᱟᱜ ᱠᱟᱱᱟ, ᱜᱨᱟᱢ ᱥᱚᱵᱷᱟᱭ ᱪᱤᱠᱟᱹᱜᱼᱟ, ᱱᱚᱜᱼᱚ ᱱᱚᱝᱠᱟ ᱱᱟᱜ ᱩᱱᱠᱩ ᱥᱟᱞᱟᱜ ᱢᱟᱱᱮ ᱜᱟᱞᱢᱟᱨᱟᱣ ᱨᱮᱜᱮ ᱪᱟᱹᱞᱩ ᱠᱚᱜ ᱠᱟᱱᱟ᱾ ᱦᱮᱸ, ᱢᱤᱫᱴᱟᱝ ᱦᱚᱲ ᱵᱷᱤᱛᱤᱨ ᱨᱮ ᱵᱚᱛᱚᱨ ᱠᱨᱤᱭᱮᱴ ᱢᱟ ᱱᱚᱣᱟ ᱵᱚᱱ ᱧᱮᱞ ᱟᱠᱟᱫ ᱱᱤᱭᱩᱡᱽ ᱨᱮ, ᱵᱚᱱ ᱧᱮᱞᱮᱫ ᱜᱮᱭᱟ ᱫᱤᱱᱟᱹᱢ ᱜᱮ᱾ ᱢᱟᱱᱮ ᱚᱠᱚᱭ ᱥᱟᱠᱟᱢ ᱦᱮᱡ ᱮ ᱪᱟᱞᱟᱜ ᱠᱟᱱ ᱨᱮᱦᱚᱸᱭ ᱟᱨᱮᱥᱴ ᱮ ᱠᱟᱱᱟ, ᱨᱟᱹᱱᱩ ᱨᱟᱱ ᱞᱟᱹᱜᱤᱫ ᱮ ᱪᱟᱞᱟᱜ ᱠᱟᱱ ᱨᱮᱦᱚᱸᱭ ᱟᱨᱮᱥᱴ ᱮ ᱠᱟᱱᱟ᱾ ᱱᱚᱣᱟ ᱠᱚᱫᱚ ᱢᱤᱫᱴᱟᱝ ᱵᱚᱛᱚᱨ ᱜᱮ᱾ ᱦᱳᱭ, ᱱᱚᱣᱟ ᱫᱚ ᱚᱱᱮ ᱯᱩᱨᱟᱹ ᱛᱟᱞᱟᱨᱮ ᱟᱵᱚᱨᱮᱱ ᱥᱚᱢᱟᱡᱽ ᱥᱮᱵᱤ ᱠᱚᱦᱚᱸ ᱟᱨ ᱟᱹᱰᱤ ᱜᱟᱱ ᱠᱚ ᱚᱯᱳᱡᱽ ᱞᱮᱫ ᱜᱮᱭᱟ᱾ ᱯᱷᱚᱨᱮᱥᱴ ᱠᱚᱱᱡᱟᱨᱵᱷᱮᱥᱚᱱ ᱡᱟᱦᱟᱸ ᱮᱠᱴ ᱛᱟᱦᱮᱸ ᱞᱮᱱᱟ 2023 ᱨᱮ, ᱚᱱᱟ ᱯᱚᱨᱮ ᱜᱮ ᱚᱸᱰᱮ ᱢᱟ ᱚᱞ, ᱚᱱᱮ ᱡᱟᱦᱟᱸ ᱥᱚᱨᱠᱟᱨ ᱡᱟᱦᱟᱸᱭ ᱪᱟᱦᱟᱣᱟ ᱚᱱᱟ ᱜᱮ ᱦᱩᱭᱩᱜᱼᱟ᱾ ᱟᱨ ᱚᱱᱟ ᱨᱮᱭᱟᱜ ᱢᱤᱫ ᱫᱤᱱ ᱡᱟᱦᱟᱸ ᱞᱮᱠᱟ ᱜᱟᱯᱟ ᱢᱚᱱᱮ ᱠᱚᱨᱚ ᱟᱹᱵᱤᱱᱟᱜ ᱟᱵᱚᱣᱟᱜ ᱵᱟᱯᱞᱟ ᱵᱷᱟᱸᱰᱟᱱᱚᱜ ᱠᱟᱱᱟ ᱵᱚᱱ, ᱮᱱᱠᱷᱟᱱ ᱟᱵᱚ ᱪᱮᱠᱟᱛᱮ ᱵᱟᱯᱞᱟ ᱵᱷᱟᱸᱰᱟᱱ ᱨᱮᱱᱟᱜ ᱥᱟᱠᱟᱢ, ᱥᱟᱨᱡᱚᱢ ᱥᱟᱠᱟᱢ, ᱥᱟᱨᱡᱚᱢ ᱫᱟᱹᱛᱟᱹᱣᱱᱤ, ᱦᱟᱱᱟ ᱱᱟᱣᱟ ᱟᱵᱚᱣᱟᱜ ᱡᱟᱦᱟᱸ ᱜᱮ ᱢᱮᱴᱮᱨᱤᱭᱟᱞ ᱫᱚᱨᱠᱟᱨ, ᱚᱱᱟ ᱞᱟᱹᱜᱤᱫ ᱵᱩᱨᱩ ᱵᱚᱱ ᱪᱟᱞᱟᱜᱼᱟ᱾ ᱮᱱᱠᱷᱟᱱ ᱵᱩᱨᱩ ᱵᱚᱱ ᱪᱟᱞᱟᱜ ᱠᱷᱟᱱ ᱢᱟ ᱟᱵᱚ ᱴᱷᱮᱱ ᱵᱩᱰᱤᱭᱟᱹ ᱵᱷᱤᱱᱴᱤ ᱢᱟ ᱛᱟᱦᱮᱱ ᱜᱮᱭᱟ ᱵᱷᱟᱭ, ᱥᱮᱯᱴᱤ ᱥᱤᱠᱩᱨᱤᱴᱤ ᱞᱟᱹᱜᱤᱫ᱾ ᱮᱱᱠᱷᱟᱱ ᱵᱩᱰᱤᱭᱟᱹ ᱵᱷᱤᱱᱴᱤ, ᱟᱜᱼᱥᱟᱨ, ᱡᱟᱦᱟᱱᱟᱜ ᱜᱮ ᱦᱟᱹᱛᱤᱭᱟᱹᱨ ᱛᱟᱦᱮᱱ ᱜᱮᱭᱟ᱾ ᱮᱱᱠᱷᱟᱱ ᱚᱱᱟ ᱦᱟᱹᱛᱤᱭᱟᱹᱨ ᱤᱫᱤ ᱠᱟᱛᱮ ᱵᱤᱱ ᱪᱟᱞᱟᱣ ᱟᱠᱟᱱᱟ ᱟᱨ ᱢᱤᱫᱴᱟᱝ ᱯᱷᱚᱨᱮᱥᱴ ᱜᱟᱨᱰ ᱮ ᱧᱮᱞ ᱠᱮᱫ ᱵᱤᱱᱟ ᱦᱟᱹᱛᱤᱭᱟᱹᱨ ᱤᱫᱤ ᱠᱟᱛᱮ, ᱦᱮᱸ, ᱮᱱᱠᱷᱟᱱ ᱩᱱᱤ ᱟᱹᱵᱤᱱᱮ ᱰᱟᱭᱨᱮᱠᱴ ᱴᱩᱴᱤ ᱫᱟᱲᱮᱭᱟᱵᱤᱱᱟᱭ᱾ ᱮᱱᱠᱷᱟᱱ ᱴᱩᱴᱤ ᱠᱮᱫ ᱵᱤᱱᱟᱭ ᱜᱩᱞᱤ ᱛᱮ, ᱡᱟᱸᱜᱟ ᱨᱮ ᱴᱩᱴᱤ ᱵᱤᱱᱟᱭ, ᱵᱟᱠᱷᱟᱱ ᱡᱟᱦᱟᱸ ᱨᱮᱜᱮ ᱪᱮᱫ ᱞᱮᱠᱟ ᱦᱩᱭᱩᱜᱼᱟ, ᱮᱱᱠᱷᱟᱱ ᱩᱱᱤ ᱡᱮᱛᱮ ᱵᱮᱲᱟ ᱚᱱᱟ ᱡᱤᱱᱤᱥ ᱤᱫᱤ ᱠᱟᱛᱮ ᱠᱮᱥ ᱦᱩᱭᱩᱜᱼᱟ, ᱮᱱᱠᱷᱟᱱ ᱩᱱᱤ ᱡᱮᱛᱮ ᱵᱮᱲᱟ ᱦᱟᱸᱰᱮ ᱠᱚ ᱠᱩᱞᱤᱭᱮᱭᱟ, "ᱟᱪᱪᱷᱟ, ᱱᱩᱭ ᱪᱮᱫ ᱪᱮᱠᱟᱢ ᱵᱟᱱᱫᱩᱠ ᱠᱮᱫᱮᱭᱟ?" ᱟᱫᱚᱭ ᱢᱮᱱᱟ, "ᱱᱩᱭ ᱦᱚᱲ ᱴᱷᱮᱱ ᱦᱟᱹᱛᱭᱟᱹᱨ ᱛᱟᱦᱮᱸ ᱞᱮᱱᱟ ᱟᱨ ᱱᱩᱭ ᱪᱤᱞᱤ ᱪᱚᱭ ᱥᱮᱸᱫᱽᱨᱟᱭ ᱠᱟᱱ ᱛᱟᱦᱮᱸᱫ", ᱚᱱᱮ ᱚᱱᱠᱟ ᱢᱮᱱ ᱠᱟᱛᱮ ᱦᱚᱸᱠᱚ ᱟᱹᱵᱤᱱ ᱠᱚ ᱯᱷᱟᱸᱥᱟᱣ ᱫᱟᱲᱮᱭᱟᱵᱤᱱᱟ᱾ ᱱᱚᱣᱟ ᱢᱤᱫᱴᱟᱝ, ᱩᱱᱠᱩ ᱢᱤᱫᱴᱟᱝ ᱠᱟᱹᱱᱩᱱᱤ ᱫᱟᱲᱮ ᱮᱢᱟ ᱠᱚ ᱠᱟᱱᱟᱭ᱾ ᱛᱚ ᱚᱱᱮ ᱚᱱᱠᱟ ᱠᱟᱛᱮᱫ ᱜᱮ ᱚᱱᱟ ᱦᱚᱲ ᱡᱚ ᱠᱚ ᱵᱟᱝ ᱪᱮ ᱢᱤᱫᱴᱟᱝ ᱵᱚᱛᱚᱨ ᱦᱚᱪᱚ ᱨᱮᱭᱟᱜ ᱢᱟᱦᱚᱞ ᱠᱚ ᱵᱮᱱᱟᱣᱟ᱾ ᱜᱟᱯᱟ ᱵᱤᱱ ᱪᱟᱞᱟᱣ ᱠᱟᱱᱟ ᱥᱟᱠᱟᱢ ᱦᱮᱡ ᱟᱨ ᱵᱩᱲᱤᱭᱟᱹ ᱵᱤᱱ ᱜᱚᱜ ᱟᱠᱟᱜᱼᱟ, ᱟᱨ ᱪᱮᱫ ᱞᱮᱠᱟ ᱟᱹᱵᱤᱱᱟᱜ ᱟᱡᱟᱜ ᱢᱚᱱᱮ ᱨᱮ ᱢᱤᱫᱴᱟᱝ ᱦᱮᱡ ᱮᱱᱟ, ᱦᱮᱡ ᱮᱱ ᱠᱷᱟᱱ ᱫᱚ ᱟᱹᱵᱤᱱᱮ ᱫᱟᱞ ᱠᱮᱫ ᱵᱤᱱᱟᱭ, ᱵᱟᱠᱷᱟᱱ ᱥᱟᱵ ᱠᱟᱛᱮ ᱤᱫᱤ ᱠᱮᱫ ᱵᱤᱱᱟᱭ, ᱟᱫᱚᱭ ᱢᱮᱛᱟ ᱵᱤᱱᱟ, "ᱱᱩᱭ ᱯᱩᱨᱟᱹ ᱦᱟᱱᱟ ᱫᱟᱨᱮ ᱢᱟᱜᱮᱫ ᱛᱟᱦᱮᱸᱫ ᱮ", ᱵᱟᱠᱷᱟᱱ ᱦᱟᱹᱱᱤ ᱢᱤᱫᱴᱟᱝ, ᱡᱟᱦᱟᱸ ᱠᱚ ᱢᱮᱱᱟ ᱠᱚᱣᱟ, ᱥᱤᱞᱤᱵ ᱮ ᱠᱩᱫᱟᱹᱭ ᱠᱟᱱ ᱛᱟᱦᱮᱸᱫ ᱵᱩᱲᱤᱭᱟᱹ ᱦᱟᱛᱮ, ᱠᱟᱹᱯᱤᱭᱟᱹ ᱠᱟᱛᱮ, ᱟᱨ ᱩᱱᱤ ᱢᱮᱱ ᱠᱮᱫ ᱠᱷᱟᱱ ᱜᱮ ᱟᱹᱵᱤᱱ ᱪᱮᱛᱟᱱ ᱨᱮ ᱠᱟᱨᱵᱟᱭ ᱦᱩᱭᱱᱟ, ᱟᱨ ᱟᱹᱵᱤᱱ ᱵᱤᱱ ᱢᱮᱱᱟ, "ᱱᱟᱭ ᱥᱟᱨ, ᱢᱩᱭ ᱮᱢᱛᱤ ᱠᱚᱨᱩᱱᱟᱭ ᱛᱷᱤᱞᱤ, ᱤᱧ ᱫᱚ ᱵᱟᱹᱧ ᱵᱟᱲᱟᱭᱟ, ᱱᱚᱣᱟ ᱠᱚᱫᱚ ᱱᱚᱝᱠᱟ ᱱᱚᱝᱠᱟ", ᱮᱱᱠᱷᱟᱱ ᱚᱸᱰᱮ ᱟᱹᱵᱤᱱ ᱯᱷᱟᱸᱥᱟᱣ ᱫᱟᱲᱮᱭᱟᱵᱤᱱᱟ᱾ ᱱᱚᱣᱟ ᱦᱩᱭᱩᱜ ᱠᱟᱱᱟ ᱚᱱᱟ ᱠᱮᱴᱮᱡ ᱯᱚᱭᱮᱱᱴ ᱠᱟᱱᱟ ᱠᱟᱹᱱᱩᱱ ᱨᱮᱭᱟᱜ᱾ ᱟᱪᱪᱷᱟ, ᱦᱚᱸ, ᱠᱟᱹᱱᱩᱱ ᱤᱫᱤ ᱠᱟᱛᱮ ᱦᱚᱸ ᱱᱚᱝᱠᱟ ᱠᱚ ᱵᱚᱛᱚᱨ ᱦᱚᱪᱚᱭᱮᱫ ᱠᱚᱜᱮᱭᱟ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱭᱟ, ᱟᱹᱰᱤ ᱜᱟᱱ ᱠᱟᱛᱷᱟ ᱵᱤᱱ ᱞᱟᱹᱭ ᱠᱮᱭᱟ᱾ ᱟᱹᱰᱤ ᱟᱹᱰᱤ ᱥᱟᱨᱦᱟᱣ, ᱡᱚᱦᱟᱨ ᱜᱮ᱾ ᱦᱮᱸ, ᱡᱚᱦᱟᱨ ᱜᱮ᱾